ᱤᱧ ᱫᱚ ᱱᱚᱨᱮᱱᱫᱨᱚ ᱢᱳᱫᱤ ᱟᱨ ᱫᱨᱚᱯᱚᱫᱤ ᱢᱩᱨᱢᱩ ᱥᱟᱸᱫᱮᱥ ᱤᱧ ᱮᱢ ᱟᱠᱟᱫ ᱠᱤᱱᱟ, ᱥᱟᱨᱱᱟ ᱫᱷᱚᱨᱚᱢ ᱠᱳᱰ ᱤᱢᱟᱹᱧ ᱵᱤᱱ᱾ ᱟᱨ ᱛᱮᱦᱮᱧᱟᱜ ᱱᱚᱣᱟ ᱡᱚᱱᱚᱥᱚᱵᱷᱟ, ᱫᱤᱥᱯᱩᱨ ᱨᱮᱭᱟᱜ ᱡᱟᱦᱟᱸ ᱱᱚᱰᱮ ᱦᱩᱭᱮᱱᱟ ᱫᱷᱚᱨᱱᱟ ᱥᱛᱷᱚᱞ ᱨᱮ, ᱱᱚᱣᱟ ᱨᱮᱭᱟᱜ ᱩᱫᱽᱫᱮᱥᱥᱚ ᱫᱚ ᱱᱚᱣᱟ ᱜᱮ ᱛᱟᱦᱮᱸ ᱠᱟᱱᱟ ᱡᱮ ᱵᱷᱟᱨᱚᱛ ᱥᱚᱨᱠᱟᱨ, ᱨᱟᱡᱽᱡᱚ ᱥᱚᱨᱠᱟᱨ ᱠᱚ ᱥᱟᱨᱱᱟ ᱫᱷᱚᱨᱚᱢ ᱠᱳᱰ ᱯᱨᱚᱠᱨᱤᱛᱤ ᱯᱩᱡᱚᱠ ᱟᱹᱫᱤᱵᱟᱹᱥᱤ ᱠᱚ ᱮᱢᱟ ᱠᱚᱢᱟ, ᱠᱟᱨᱚᱱ ᱥᱟᱸᱜᱮ ᱟᱹᱫᱤᱵᱟᱹᱥᱤ ᱫᱚ ᱦᱤᱱᱫᱩ, ᱢᱩᱥᱚᱞᱢᱟᱱ, ᱤᱥᱟᱹᱭ ᱠᱚ ᱵᱟᱝ ᱠᱟᱱᱟ᱾ ᱟᱨ ᱡᱩᱫᱤ ᱵᱟᱠᱚ ᱮᱢᱚᱜᱼᱟ 20 ᱱᱚᱵᱷᱮᱢᱵᱚᱨ 2022 ᱛᱮ, ᱤᱱᱟᱹᱠᱷᱟᱱ 30 ᱱᱚᱵᱷᱮᱢᱵᱚᱨ 2022 ᱦᱤᱞᱳᱜ ᱫᱚ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱨᱮ ᱢᱤᱫ ᱫᱤᱱ ᱨᱮᱭᱟᱜ ᱨᱮᱞ ᱨᱳᱰ ᱪᱟᱠᱟ ᱡᱟᱢ ᱦᱩᱭᱩᱜᱼᱟ᱾ ᱟᱨ ᱞᱟᱹᱠᱛᱤ ᱦᱩᱭᱩᱜ ᱠᱷᱟᱱ ᱟᱨᱦᱚᱸ ᱚᱱᱟ ᱪᱟᱠᱟ ᱡᱟᱢ ᱫᱚ ᱵᱟᱲᱦᱟᱣ ᱫᱟᱲᱮᱭᱟᱜᱼᱟ᱾ ᱫᱚᱥᱟᱨ ᱰᱤᱢᱟᱱᱰ ᱫᱚ ᱱᱚᱣᱟ ᱠᱟᱱᱟ ᱡᱮ ᱟᱥᱟᱢ ᱨᱮᱱ ᱥᱟᱱᱛᱟᱲ, ᱞᱟᱲᱠᱟ, ᱢᱩᱰᱟᱹ, ᱩᱨᱟᱸᱣ, ᱢᱟᱦᱞᱮ, ᱵᱷᱩᱢᱤᱡᱽ ᱠᱚ ST ᱨᱮᱭᱟᱜ ᱫᱚᱨᱡᱟ ᱞᱟᱜᱮ ᱛᱮ ᱞᱟᱜᱮ ᱠᱚ ᱧᱟᱢ ᱢᱟ᱾ ᱱᱚᱣᱟ ᱫᱚ ᱟᱹᱰᱤ ᱞᱮᱴ ᱟᱠᱟᱱᱟ᱾ ᱛᱮᱥᱟᱨ ᱰᱤᱢᱟᱱᱰ, ᱥᱟᱱᱛᱟᱞᱤ ᱵᱷᱟᱥᱟ 8 ᱥᱤᱰᱩᱞ ᱨᱮ ᱟᱸᱜᱚᱪ ᱟᱠᱟᱱᱟ, ᱛᱚ ᱡᱷᱟᱲᱠᱷᱚᱸᱰ ᱨᱮ ᱠᱚᱢ ᱥᱮ ᱠᱚᱢ ᱱᱚᱣᱟ ᱫᱚ ᱯᱨᱚᱛᱷᱚᱢ ᱨᱟᱡᱽ ᱵᱷᱟᱥᱟ ᱵᱮᱱᱟᱜ ᱢᱟ, ᱟᱨ ᱵᱟᱹᱠᱤ ᱨᱟᱡᱽ ᱨᱮᱦᱚᱸ ᱱᱚᱣᱟ ᱥᱟᱱᱛᱟᱞᱤ ᱵᱷᱟᱥᱟ ᱟᱨ ᱚᱞ ᱪᱤᱠᱤ ᱛᱮ ᱚᱞ ᱯᱟᱲᱦᱟᱣ ᱨᱮᱭᱟᱜ ᱵᱮᱵᱚᱥᱛᱷᱟ ᱠᱚ ᱞᱟᱹᱜᱩᱜ ᱢᱟ᱾ 4 ᱱᱚᱢᱵᱚᱨ ᱰᱤᱢᱟᱱᱰ ᱫᱚ ᱠᱟᱱᱟ ᱡᱮ ᱥᱟᱱᱛᱟᱲ ᱠᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱦᱩᱭᱩᱜ ᱫᱚᱨᱠᱟᱨ, ᱠᱟᱨᱚᱱ ᱱᱤᱛ ᱫᱚ ᱥᱟᱸᱜᱮ ᱵᱚᱝᱥᱚ ᱯᱚᱨᱚᱢᱯᱚᱨᱟᱜᱚᱛ ᱦᱩᱭᱩᱜ ᱠᱟᱱᱛᱮ ᱥᱟᱸᱜᱮ ᱵᱟᱝ ᱚᱞ ᱯᱟᱲᱦᱟᱣ ᱠᱚ, ᱵᱩᱞ ᱢᱟᱛᱟᱞ ᱠᱚ, ᱥᱚᱝᱵᱤᱫᱷᱟᱱ ᱠᱟᱹᱱᱩᱱ ᱵᱟᱝ ᱵᱩᱡᱷᱟᱹᱣ ᱦᱚᱲ ᱠᱚᱜᱮ ᱟᱹᱛᱩ ᱟᱹᱛᱩ ᱨᱮ ᱢᱟᱹᱡᱷᱤ ᱯᱟᱨᱜᱟᱱᱟ ᱠᱚ ᱵᱮᱱᱟᱣ ᱟᱠᱟᱱᱟ᱾ ᱚᱱᱟ ᱠᱟᱨᱚᱱ ᱛᱮ ᱟᱵᱚᱣᱟᱜ ᱵᱷᱟᱥᱟ ᱨᱮᱭᱟᱜ, ᱫᱷᱚᱨᱚᱢ ᱨᱮᱭᱟᱜ, ᱡᱟᱹᱛᱤ ᱨᱮᱭᱟᱜ ᱡᱩᱲᱩ ᱜᱟᱞᱢᱟᱨᱟᱣ ᱠᱚ ᱩᱱᱠᱩ ᱵᱟᱠᱚ ᱵᱩᱡᱷᱟᱹᱣᱟ᱾ ᱟᱨ ᱟᱹᱛᱩ ᱟᱹᱛᱩ ᱨᱮ ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ ᱠᱚ ᱪᱟᱞᱟᱜ ᱠᱟᱱ ᱜᱮᱭᱟ᱾ ᱟᱫᱚ ᱚᱱᱟ ᱨᱮᱦᱚᱸ ᱵᱷᱟᱨᱚᱛ ᱥᱚᱨᱠᱟᱨ, ᱨᱟᱡᱽᱡᱚ ᱥᱚᱨᱠᱟᱨ ᱠᱚ ᱜᱚᱲᱚᱜ ᱫᱚᱨᱠᱟᱨ᱾ ᱱᱚᱣᱟ ᱫᱚ ᱥᱚᱢᱟᱡᱽ ᱥᱩᱫᱷᱟᱹᱨ ᱨᱮᱭᱟᱜ ᱠᱟᱹᱢᱤ ᱠᱟᱱᱟ᱾ ᱟᱨ 5 ᱱᱚᱢᱵᱚᱨ ᱰᱤᱢᱟᱱᱰ ᱫᱚ ᱠᱟᱱᱟ, ᱡᱮᱭᱥᱮ ᱵᱟᱝᱜᱟᱞᱤ ᱠᱚ ᱞᱟᱹᱜᱤᱫ ᱵᱟᱝᱜᱟᱞ, ᱟᱥᱟᱢᱤᱡ ᱠᱚ ᱞᱟᱹᱜᱤᱫ ᱟᱥᱟᱢ, ᱵᱤᱦᱟᱨᱤ ᱠᱚ ᱞᱟᱹᱜᱤᱫ ᱵᱤᱦᱟᱨ, ᱚᱱᱠᱟᱜᱮ 15 ᱱᱚᱵᱷᱮᱢᱵᱚᱨ 2000 ᱥᱟᱞ ᱨᱮ ᱵᱤᱨᱥᱟ ᱢᱩᱱᱰᱟᱹ ᱡᱚᱱᱚᱢ ᱫᱤᱱ ᱨᱮ ᱡᱷᱟᱲᱠᱷᱚᱸᱰ ᱨᱟᱡᱽ ᱵᱮᱱᱟᱣ ᱟᱠᱟᱱᱟ ᱟᱹᱫᱤᱵᱟᱹᱥᱤ ᱞᱟᱹᱜᱤᱫ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱨᱮᱭᱟᱜ ᱠᱩᱠᱢᱩ ᱱᱤᱛ ᱦᱚᱸ ᱵᱟᱭ ᱯᱩᱨᱟᱹᱣ ᱟᱠᱟᱱᱟ᱾ ᱛᱚ ᱱᱚᱣᱟ ᱦᱚᱸ ᱰᱤᱢᱟᱱᱰ ᱨᱮ ᱢᱮᱱᱟᱜᱼᱟ ᱡᱮ ᱡᱷᱟᱲᱠᱷᱚᱸᱰ ᱨᱮ ᱡᱟᱦᱟᱸ ᱛᱤᱱᱟᱹᱜ ᱥᱚᱝᱵᱤᱫᱷᱟᱱ ᱠᱟᱹᱱᱩᱱ ᱢᱮᱱᱟᱜᱼᱟ, ᱚᱱᱟ ᱞᱟᱹᱜᱩ ᱞᱮᱠᱷᱟᱱ ᱜᱮ ᱟᱹᱫᱤᱵᱟᱹᱥᱤ ᱨᱟᱡᱽ ᱫᱚ ᱵᱮᱱᱟᱣ ᱨᱟᱠᱟᱵᱼᱟ᱾ ᱨᱟᱡᱽᱵᱷᱟᱥᱟ ᱦᱚᱸ ᱵᱮᱱᱟᱜᱼᱟ, ᱥᱟᱨᱱᱟ ᱫᱷᱚᱨᱚᱢ ᱠᱳᱰ ᱦᱚᱸ ᱞᱟᱹᱜᱩᱜᱼᱟ, CNT SPT ᱠᱟᱹᱱᱩᱱ ᱠᱟᱨᱚᱱ ᱛᱮ ᱟᱹᱫᱤᱵᱟᱹᱥᱤᱭᱟᱜ ᱦᱟᱥᱟ ᱦᱚᱸ ᱵᱟᱧᱪᱟᱜᱼᱟ᱾ ᱟᱨ ᱚᱸᱰᱮ ᱥᱛᱷᱟᱱᱤᱭᱚ ᱱᱤᱛᱤ, ᱰᱚᱢᱤᱥᱟᱭᱤᱞ ᱯᱚᱞᱤᱥᱤ ᱦᱚᱸ ᱴᱷᱤᱠ ᱵᱮᱱᱟᱣ ᱞᱮᱱᱠᱷᱟᱱ ᱚᱞ ᱯᱟᱲᱦᱟᱣ ᱟᱹᱫᱤᱵᱟᱹᱥᱤ ᱢᱩᱞᱵᱟᱹᱥᱤ ᱠᱚ ᱨᱳᱡᱽᱜᱟᱨ ᱦᱚᱸᱠᱚ ᱧᱟᱢᱟ᱾ ᱛᱚ ᱱᱚᱣᱟ ᱠᱚ ᱰᱤᱢᱟᱱᱰ ᱞᱟᱹᱜᱤᱫ ᱛᱮᱦᱮᱧ ᱱᱚᱰᱮ ᱡᱚᱱᱚᱥᱚᱵᱷᱟ ᱦᱩᱭᱱᱟ, ᱟᱹᱰᱤ ᱥᱚᱯᱷᱚᱞ ᱦᱩᱭ ᱟᱠᱟᱱᱟ᱾ ᱟᱨ ᱟᱞᱮᱭᱟᱜ ᱯᱟᱹᱛᱭᱟᱹᱣ ᱡᱮ ᱵᱷᱟᱨᱚᱛ ᱨᱤᱱᱤᱡ ᱨᱟᱥᱴᱨᱚᱯᱚᱛᱤ ᱢᱟᱱᱚᱱᱤᱭᱚ ᱫᱨᱚᱯᱚᱫᱤ ᱢᱩᱨᱢᱩ ᱟᱨ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱢᱟᱱᱱᱤᱭᱚ ᱱᱚᱨᱮᱱᱫᱨᱚ ᱢᱳᱫᱤ ᱪᱮᱛᱟᱱ ᱨᱮ ᱵᱷᱚᱨᱥᱟ ᱢᱮᱱᱟᱜᱼᱟ᱾ ᱱᱩᱠᱤᱱ ᱱᱤᱛ ᱟᱹᱫᱤᱵᱟᱹᱥᱤ ᱠᱚᱣᱟᱜ ᱡᱟᱦᱟᱸ ᱰᱤᱢᱟᱱᱰ ᱠᱚ 75 ᱥᱟᱞ ᱦᱩᱭᱮᱱᱟ, ᱫᱤᱥᱚᱢ ᱥᱟᱹᱫᱷᱤᱱ ᱠᱟᱛᱮ ᱵᱟᱝ ᱯᱩᱨᱟᱹᱣ ᱟᱠᱟᱱᱟ, ᱱᱤᱛ ᱱᱚᱣᱟ ᱯᱩᱨᱟᱹᱜᱼᱟ᱾ ᱟᱨ ᱱᱚᱣᱟ ᱠᱟᱨᱚᱱ ᱛᱮᱜᱮ ᱯᱨᱚᱫᱷᱟᱱ ᱢᱚᱱᱛᱨᱤ ᱴᱷᱮᱱ ᱠᱷᱚᱱ ᱟᱹᱞᱤᱧ ᱥᱟᱸᱫᱮᱥ ᱞᱤᱧ ᱧᱟᱢ ᱟᱠᱟᱫᱼᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱥᱟᱞᱠᱷᱟᱱ ᱢᱩᱨᱢᱩ ᱡᱟᱦᱟᱸ ᱠᱚᱭ ᱫᱟᱹᱵᱤᱭᱮᱫᱼᱟ, ᱱᱚᱣᱟ ᱠᱚᱫᱚ ᱱᱮᱭᱟᱭᱯᱩᱨᱱᱚ ᱫᱟᱹᱵᱤ ᱠᱟᱱᱟ᱾ ᱱᱚᱣᱟ ᱪᱮᱛᱟᱱ ᱨᱮ ᱵᱷᱟᱨᱚᱛ ᱥᱚᱨᱠᱟᱨ ᱜᱟᱞᱢᱟᱨᱟᱣ ᱞᱟᱹᱜᱤᱫ ᱨᱮᱰᱤ ᱢᱮᱱᱟᱭᱟ᱾ ᱟᱨ ᱞᱟᱜᱮ ᱛᱮ ᱞᱟᱜᱮ ᱢᱟᱱᱚᱱᱤᱭᱚ ᱜᱨᱤᱦ ᱢᱚᱱᱛᱨᱤ ᱥᱟᱞᱟᱜ ᱟᱹᱞᱤᱧᱟᱜ ᱧᱟᱯᱟᱢ ᱦᱩᱭᱩᱜ ᱨᱮᱭᱟᱜ ᱱᱤᱛ ᱱᱟᱜ ᱥᱚᱢᱵᱷᱟᱵᱚᱱᱟ ᱢᱮᱱᱟᱜᱼᱟ᱾ ᱟᱫᱚ ᱧᱟᱯᱟᱢ ᱞᱮᱱᱠᱷᱟᱱ, ᱜᱟᱞᱢᱟᱨᱟᱣ ᱞᱮᱱᱠᱷᱟᱱ, ᱡᱟᱦᱟᱸ ᱜᱮ ᱫᱟᱹᱵᱤ ᱱᱤᱛ ᱫᱚᱦᱚ ᱟᱠᱟᱫ, ᱱᱚᱣᱟ ᱢᱟ ᱡᱮᱛᱮ ᱥᱚᱝᱵᱤᱫᱷᱟᱱ ᱨᱮᱭᱟᱜ ᱠᱟᱱᱟ᱾ ᱵᱷᱟᱥᱟ ᱨᱮᱭᱟᱜ ᱫᱟᱹᱵᱤ, ᱫᱷᱚᱨᱚᱢ ᱨᱮᱭᱟᱜ, ᱦᱟᱥᱟ ᱨᱮᱭᱟᱜ, ᱡᱷᱟᱲᱠᱷᱚᱸᱰ ᱨᱟᱡᱽ ᱨᱮᱭᱟᱜ ᱪᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱨᱮᱭᱟᱜ᱾ ᱛᱚ ᱟᱹᱰᱤ ᱱᱚᱣᱟ ᱤᱫᱤ ᱠᱟᱛᱮ ᱟᱥᱟ ᱢᱮᱱᱟᱜᱼᱟ᱾ ᱟᱨ ᱯᱩᱞᱤᱥ ᱵᱮᱵᱚᱥᱛᱷᱟ, ᱱᱚᱜᱼᱚᱭ ᱡᱮ ᱟᱥᱟᱢ ᱜᱩᱣᱟᱦᱟᱴᱤ ᱨᱮ ᱡᱟᱦᱟᱸᱧ ᱧᱮᱞ ᱠᱮᱜᱼᱟ ᱡᱮ ᱦᱚᱞᱟ ᱟᱨ ᱛᱮᱦᱮᱧ ᱥᱮᱛᱟᱜ ᱥᱮᱛᱟᱜ ᱡᱟᱦᱟᱸ ᱜᱷᱚᱴᱚᱱᱟ ᱫᱩᱨᱜᱷᱚᱴᱚᱱᱟ ᱠᱚ ᱦᱩᱭᱩᱜ ᱠᱟᱱ ᱛᱟᱦᱮᱸᱫ, ᱚᱱᱟ ᱫᱚ 24 ᱱᱚᱵᱷᱮᱢᱵᱚᱨ 2007 ᱨᱮᱭᱟᱜ ᱡᱟᱦᱟᱸ ᱟᱹᱰᱤ ᱢᱟᱨᱟᱝ ᱥᱚᱲᱡᱚᱱᱛᱨᱚ, ᱞᱚᱠᱥᱢᱤ ᱩᱨᱟᱣ ᱠᱚ ᱞᱟᱢᱴᱷᱟ ᱠᱮᱫᱮᱭᱟ, ᱟᱹᱰᱤᱜᱟᱱ ᱦᱚᱲ ᱠᱚ ᱜᱚᱡ ᱠᱮᱫ ᱠᱚᱣᱟ, ᱫᱟᱞ ᱠᱮᱫ ᱠᱚᱣᱟ, ᱴᱷᱤᱠ ᱚᱱᱟ ᱡᱤᱱᱤᱥ ᱜᱮ, ᱤᱛᱤᱦᱟᱥ ᱜᱮ ᱦᱮᱡ ᱨᱩᱣᱟᱹᱲ ᱠᱚᱜᱼᱟ ᱦᱩᱱᱟᱹᱝ᱾ ᱠᱟᱨᱚᱱ ᱦᱚᱞᱟ ᱧᱤᱫᱟᱹ ᱜᱩᱣᱟᱦᱟᱴᱤ ᱨᱮᱞᱣᱮ ᱥᱴᱮᱥᱚᱱ ᱨᱮ ᱥᱮᱸᱜᱮᱞ ᱚᱵᱷᱤᱭᱟᱱ ᱨᱮᱱ ᱱᱮᱛᱟ ᱠᱚᱣᱟᱜ ᱡᱷᱟᱱᱰᱟ ᱠᱚ, ᱵᱮᱱᱟᱨ ᱠᱚᱠᱚ ᱨᱮᱡ ᱠᱮᱫ ᱠᱚᱣᱟ᱾ ᱟᱫᱚ ᱚᱸᱰᱮ ᱦᱩᱱᱟᱹᱝ ᱛᱟᱯᱟᱢ ᱠᱚ ᱦᱩᱭ ᱫᱟᱲᱮᱭᱟᱫᱼᱟ, ᱟᱨ ᱚᱱᱟ ᱠᱚ ᱦᱩᱭ ᱞᱮᱱᱠᱷᱟᱱ ᱚᱸᱰᱮ ᱜᱮ ᱱᱮᱭᱟᱣ ᱥᱨᱤᱥᱴᱤ ᱠᱚᱜᱼᱟ, ᱚᱸᱰᱮ ᱜᱮ ᱜᱚᱡ ᱜᱚᱯᱚᱡ ᱠᱚᱦᱚᱸ ᱦᱩᱭ ᱫᱟᱲᱮᱭᱟᱜᱼᱟ᱾ ᱯᱩᱞᱤᱥ ᱴᱷᱮᱱ ᱢᱟ ᱵᱟᱱᱫᱩᱠ ᱢᱮᱱᱟᱜᱼᱟ, ᱴᱷᱮᱸᱜᱟ ᱢᱮᱱᱟᱜᱼᱟ᱾ ᱟᱨ ᱚᱱᱠᱟ ᱜᱮ ᱯᱟᱸᱪᱴᱤ ᱡᱤᱞᱟᱹ, ᱱᱚᱛᱮ ᱠᱚᱠᱲᱟᱡᱷᱟᱲ, ᱪᱮᱨᱟᱝ, ᱩᱫᱟᱞᱜᱩᱲᱤ, ᱛᱟᱢᱩᱞᱯᱩᱨ ᱟᱨ ᱥᱩᱱᱤᱛᱯᱩᱨ, ᱱᱚᱣᱟ ᱡᱤᱞᱟᱹ ᱨᱮ ᱡᱟᱦᱟᱸᱭ ᱯᱟᱸᱪᱴᱤ ᱥᱩᱯᱨᱤᱱᱴᱮᱱᱰᱮᱱᱴ ᱚᱯᱷ ᱯᱩᱞᱤᱥ ᱢᱮᱱᱟᱜ ᱠᱚᱣᱟ ᱟᱨ ᱟᱠᱚ ᱟᱱᱰᱟᱨ ᱨᱮ ᱯᱩᱞᱤᱥ ᱠᱚ, ᱩᱱᱠᱩ ᱢᱟ ᱟᱞᱮ ᱨᱮᱱ ᱦᱚᱲ ᱵᱟᱠᱚ ᱦᱮᱡ ᱦᱚᱪᱚᱣᱟᱫ ᱠᱚᱣᱟ᱾ ᱜᱟᱹᱰᱤ ᱠᱚ ᱡᱟᱦᱟᱸ ᱠᱚ ᱨᱤᱡᱟᱨᱵᱷ ᱞᱟᱜᱼᱟ, ᱮᱰᱵᱷᱟᱱᱥ ᱠᱚ ᱮᱢᱟᱫ ᱠᱚᱣᱟ, ᱚᱱᱟ ᱠᱚᱠᱚ ᱚᱰᱚᱠ ᱠᱮᱜᱼᱟ᱾ ᱟᱨ ᱦᱚᱲ ᱴᱨᱮᱱ ᱨᱮ ᱵᱟᱠᱚ ᱫᱮᱡ ᱦᱚᱪᱚᱣᱟᱫ ᱠᱚᱣᱟ, ᱜᱟᱹᱰᱤ ᱨᱮ ᱵᱟᱠᱚ ᱫᱮᱡ ᱦᱚᱪᱚᱣᱟᱫ ᱠᱚᱣᱟ᱾ ᱟᱨ ᱩᱱᱤ ᱛᱷᱟᱱᱟ ᱣᱟᱞᱟ ᱢᱤᱫᱴᱟᱝ ᱥᱮᱠᱥᱚᱱ 149 ᱮ ᱞᱟᱜᱟᱣ ᱟᱠᱟᱫᱼᱟ, ᱚᱱᱟᱛᱮ ᱤᱧ ᱵᱟᱹᱧ ᱥᱮᱱ ᱦᱚᱪᱚ ᱟᱯᱮ ᱠᱟᱱᱟ, ᱢᱤᱫᱴᱮᱱ ᱱᱳᱴᱤᱥ ᱮ ᱡᱟᱹᱨᱤ ᱟᱠᱟᱫᱼᱟ᱾ ᱟᱨ ᱚᱱᱟ ᱱᱳᱴᱤᱥ ᱨᱮᱭᱟᱜ ᱢᱟᱱᱮ ᱫᱚ ᱟᱯᱮ ᱦᱚᱲ ᱜᱚᱜᱚᱡ ᱯᱮ ᱥᱮᱱᱚᱜ ᱞᱟᱹᱜᱤᱫ, ᱚᱱᱟᱛᱮ ᱟᱯᱮᱧ ᱟᱨᱮᱥᱴᱮᱫ ᱯᱮᱭᱟ᱾ ᱟᱨᱮ ᱱᱚᱰᱮ ᱯᱩᱞᱤᱥ ᱠᱚᱢᱤᱥᱚᱱᱟᱨ ᱥᱮᱫ ᱠᱷᱚᱱ ᱯᱟᱨᱢᱤᱥᱚᱱ ᱞᱮ ᱧᱟᱢ ᱟᱠᱟᱫ ᱛᱮᱦᱮᱧᱟᱜ ᱢᱤᱴᱤᱝ ᱞᱟᱹᱜᱤᱫ᱾ ᱛᱮᱦᱮᱧ ᱱᱚᱰᱮ ᱯᱩᱞᱤᱥ ᱠᱚᱢᱤᱥᱚᱱᱟᱨ ᱟᱡ ᱛᱮᱜᱮ ᱦᱮᱡ ᱠᱟᱛᱮ ᱱᱚᱣᱟ ᱵᱮᱵᱚᱥᱛᱷᱟ ᱨᱮ ᱜᱚᱲᱚ ᱟᱠᱟᱫ ᱞᱮᱭᱟ᱾ ᱛᱚ ᱤᱧᱟᱹᱜ ᱢᱮᱱ ᱨᱮᱭᱟᱜ, ᱟᱥᱟᱢ ᱨᱮᱫᱚ ᱵᱟᱨ ᱞᱮᱠᱟᱱᱟᱜ ᱵᱮᱵᱚᱥᱛᱷᱟ ᱯᱩᱞᱤᱥ ᱠᱚᱣᱟᱜ ᱪᱟᱞᱟᱜ ᱠᱟᱱᱟ᱾ ᱢᱤᱫᱴᱟᱝ ᱫᱚ ᱰᱤᱡᱤᱯᱤ ᱟᱨ ᱠᱚᱢᱤᱥᱚᱱᱟᱨ ᱚᱯᱷ ᱯᱩᱞᱤᱥ ᱢᱟᱨᱯᱷᱚᱛ, ᱟᱨ ᱢᱤᱫᱴᱟᱝ ᱫᱚ ᱯᱟᱞᱮᱫ ᱟᱱᱰᱟᱨᱜᱨᱟᱣᱩᱱᱰ ᱟᱛᱟᱝᱠᱵᱟᱫᱤ ᱠᱚᱣᱟᱜ ᱢᱟᱨᱯᱷᱚᱛ᱾ ᱱᱩᱠᱩ ᱯᱟᱸᱪᱴᱤ ᱡᱤᱞᱟᱹ ᱨᱤᱱ ᱮᱥᱯᱤ ᱫᱚ ᱱᱩᱠᱩ ᱰᱟᱭᱨᱮᱠᱴᱚᱨ ᱡᱮᱱᱟᱨᱮᱞ ᱯᱩᱞᱤᱥ ᱥᱮ ᱠᱚᱢᱤᱥᱚᱱᱟᱨ ᱚᱯᱷ ᱯᱩᱞᱤᱥᱟᱜ ᱠᱟᱛᱷᱟ ᱫᱚ ᱵᱟᱠᱚ ᱟᱸᱡᱚᱢᱮᱜᱼᱟ᱾ ᱟᱫᱚ ᱱᱩᱠᱩ ᱫᱚ ᱫᱤᱥᱚᱢ ᱨᱮᱭᱟᱜ ᱥᱩᱨᱚᱠᱪᱷᱟ ᱨᱮ ᱟᱹᱰᱤ ᱢᱟᱨᱟᱝ, ᱢᱟᱱᱮ, ᱪᱤᱱᱛᱟᱹ ᱨᱮᱭᱟᱜ, ᱠᱷᱟᱛᱨᱟ ᱨᱮᱭᱟᱜ ᱢᱟᱢᱞᱟ ᱠᱟᱱᱟ᱾ ᱟᱨ ᱱᱚᱣᱟ ᱢᱮᱴᱟᱨ ᱫᱚ ᱢᱤᱫ ᱞᱮᱠᱟ ᱢᱮᱱ ᱜᱟᱱᱚᱜᱼᱟ, ᱱᱩᱠᱩ ᱡᱟᱦᱟᱸᱭ ᱛᱮᱦᱮᱧᱟᱜ ᱱᱚᱣᱟ ᱫᱷᱟᱨᱱᱟ ᱯᱨᱚᱫᱚᱨᱥᱚᱱ ᱥᱚᱵᱷᱟ ᱨᱮᱠᱚ ᱚᱴᱚᱠ ᱟᱠᱟᱫ ᱠᱚᱣᱟ ᱦᱚᱲ, ᱱᱩᱠᱩ ᱫᱚ ᱥᱚᱝᱵᱤᱫᱷᱟᱱ ᱠᱚ ᱚᱯᱚᱢᱟᱱ ᱟᱠᱟᱫᱼᱟ, ᱫᱨᱚᱯᱚᱫᱤ ᱢᱩᱨᱢᱩ ᱨᱟᱥᱴᱨᱚᱯᱚᱛᱤ ᱠᱚ ᱚᱯᱚᱢᱟᱱ ᱟᱠᱟᱫᱮᱭᱟ, ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱠᱚ ᱚᱯᱚᱢᱟᱱ ᱟᱠᱟᱫᱮᱭᱟ᱾ ᱟᱨ ᱱᱚᱜᱼᱚᱭ ᱱᱚᱣᱟ ᱥᱟᱯᱲᱟᱣ ᱠᱟᱹᱢᱤ ᱨᱮ ᱟᱵᱚᱨᱮᱱ ᱟᱥᱟᱢ ᱨᱮᱱ ᱱᱮᱛᱟ ᱠᱚ ᱥᱚᱦᱟᱱ ᱦᱮᱢᱵᱨᱚᱢ, ᱵᱟᱹᱡᱩᱱ ᱴᱩᱰᱩ, ᱯᱟᱹᱱᱰᱩ ᱢᱩᱨᱢᱩ ᱟᱨ ᱡᱮᱛᱮ ᱠᱚᱜᱮ, ᱥᱩᱱᱤᱨᱟᱢ ᱢᱩᱨᱢᱩ, ᱪᱟᱢᱯᱟ ᱠᱤᱥᱠᱩ, ᱟᱹᱰᱤᱜᱟᱱ ᱱᱮᱛᱟ ᱠᱚ ᱤᱧ ᱥᱮᱫ ᱠᱷᱚᱱ ᱟᱹᱰᱤ ᱥᱟᱨᱦᱟᱣ᱾ ᱟᱨ ᱵᱟᱹᱠᱤ ᱮᱴᱟᱜ ᱨᱟᱡᱽ ᱠᱷᱚᱱ ᱦᱚᱸ ᱟᱹᱰᱤ ᱥᱟᱸᱜᱮ ᱦᱚᱲ ᱠᱚ ᱦᱮᱡ ᱮᱱᱟ᱾ ᱟᱥᱟᱢ ᱨᱮᱱ ᱦᱚᱸ ᱟᱹᱰᱤᱜᱟᱱ ᱮᱴᱟᱜ ᱡᱤᱞᱟᱹ ᱠᱚᱨᱮᱱ ᱡᱟᱦᱟᱸᱭ ᱠᱚ ᱥᱟᱞᱟᱜ ᱟᱹᱫᱤᱵᱟᱹᱥᱤ ᱥᱮᱸᱜᱮᱞ ᱚᱵᱷᱤᱭᱟᱱᱟᱜ ᱩᱱᱟᱹᱜ ᱯᱚᱨᱤᱪᱚᱭ ᱵᱟᱹᱱᱩᱜᱼᱟ, ᱟᱫᱚᱧ ᱟᱥᱚᱜᱼᱟ ᱛᱮᱦᱮᱧ ᱡᱟᱦᱟᱸ ᱠᱟᱛᱷᱟ ᱠᱚᱧ ᱞᱟᱹᱭ ᱠᱮᱜᱼᱟ, ᱱᱚᱣᱟᱛᱮ ᱟᱥᱟᱢ ᱟᱨ ᱯᱟᱸᱪ ᱨᱟᱡᱽ ᱨᱮᱱ ᱱᱮᱛᱟ ᱠᱚᱣᱟᱜ ᱥᱚᱥᱚᱠᱛᱤᱠᱚᱨᱚᱱ ᱦᱩᱭᱩᱜᱼᱟ᱾ ᱱᱮᱛᱟ ᱠᱟᱛᱷᱟ ᱠᱚ ᱵᱩᱡᱷᱟᱹᱣ ᱞᱮᱠᱷᱟᱱ ᱡᱟᱱᱛᱟ ᱠᱚ ᱵᱩᱡᱷᱟᱹᱣ ᱠᱚᱣᱟ᱾ ᱟᱨ ᱟᱯᱮ ᱢᱤᱰᱤᱭᱟ ᱠᱚᱣᱟᱜ ᱜᱚᱲᱚ ᱦᱚᱸ ᱧᱟᱢᱚᱜ ᱠᱟᱱᱟ, ᱧᱟᱢᱚᱜ ᱢᱟ, ᱥᱚᱢᱟᱡᱽ ᱥᱩᱥᱟᱹᱨ ᱞᱟᱹᱜᱤᱫ, ᱟᱵᱚ ᱡᱩᱢᱤᱫ ᱠᱟᱛᱮ ᱞᱟᱹᱜᱤᱫ, ᱡᱤᱛᱠᱟᱹᱨᱚᱜ ᱞᱟᱹᱜᱤᱫ᱾ ᱞᱮᱠᱤᱱ ᱱᱚᱣᱟ ᱡᱤᱛᱠᱟᱹᱨ ᱠᱟᱹᱢᱤ ᱨᱮ ᱥᱚᱢᱟᱡᱽ ᱥᱩᱫᱷᱟᱹᱨ ᱟᱹᱰᱤ ᱞᱟᱹᱠᱛᱤᱜ ᱠᱟᱱᱟ᱾ ᱡᱩᱫᱤ ᱟᱵᱚᱨᱤᱱ ᱦᱚᱲ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱸᱥᱟᱹ ᱥᱩᱭᱟᱹ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱚᱥᱤᱠᱛᱟ, ᱟᱯᱱᱟ ᱟᱯᱱᱤ ᱞᱟᱡ ᱟᱨ ᱯᱚᱨᱤᱵᱟᱨ ᱞᱟᱹᱜᱤᱫ ᱜᱮᱵᱚ ᱡᱤᱣᱤᱫ ᱵᱚ ᱛᱟᱦᱮᱱᱟ, ᱵᱷᱳᱴ ᱫᱚ ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱛᱮᱵᱚ ᱟᱹᱠᱷᱨᱤᱧᱟ, ᱟᱨ ᱟᱹᱛᱩ ᱟᱹᱛᱩ ᱨᱮ ᱥᱟᱸᱜᱮ ᱵᱟᱝ ᱚᱞ ᱯᱟᱲᱦᱟᱣ, ᱵᱩᱞ ᱢᱟᱛᱟᱞ, ᱥᱚᱝᱵᱤᱫᱷᱟᱱ ᱠᱟᱹᱱᱩᱱ ᱵᱟᱝ ᱵᱟᱰᱟᱭ ᱠᱚ ᱢᱟᱹᱡᱷᱤ ᱯᱟᱨᱜᱟᱱᱟ ᱜᱮᱵᱚ ᱫᱚᱦᱚ ᱠᱚᱣᱟ᱾ ᱟᱨ ᱟᱵᱚ ᱛᱟᱞᱟᱨᱮ ᱱᱤᱛ ᱟᱹᱛᱩ ᱟᱹᱛᱩ ᱨᱮ ᱟᱹᱰᱤ ᱥᱟᱸᱜᱮ ᱦᱚᱲ ᱠᱚ ᱚᱞ ᱯᱟᱲᱦᱟᱣ ᱮᱱᱟ, ᱠᱚᱲᱟ ᱨᱮᱦᱚᱸ ᱠᱩᱲᱤ ᱨᱮᱦᱚᱸ᱾ ᱟᱫᱚ ᱤᱧᱟᱹᱜ ᱢᱮᱱ ᱫᱚ, ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱟᱦᱟᱸ ᱢᱟᱨᱮ ᱥᱤᱞᱮᱵᱟᱥ ᱛᱟᱦᱮᱸ ᱠᱟᱱᱟ, ᱚᱱᱟ ᱵᱚᱫᱚᱞ ᱦᱩᱭᱩᱜᱼᱟ᱾ ᱱᱤᱛ ᱫᱚ ᱱᱟᱣᱟ ᱥᱤᱞᱮᱵᱟᱥ ᱞᱟᱹᱠᱛᱤᱜᱼᱟ, ᱡᱟᱦᱟᱸᱛᱮ ᱡᱩᱢᱤᱫᱚᱜ ᱨᱮᱭᱟᱜ ᱠᱟᱛᱷᱟ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱠᱟᱛᱷᱟ, ᱡᱤᱛᱠᱟᱹᱨᱚᱜ ᱨᱮᱭᱟᱜ ᱠᱟᱛᱷᱟ ᱛᱟᱦᱮᱱ ᱫᱚᱨᱠᱟᱨ᱾ ᱛᱚ ᱱᱚᱣᱟ ᱠᱚᱜᱮ ᱤᱧ ᱥᱮᱫ ᱠᱷᱚᱱ᱾ ᱟᱨ ᱟᱯᱮ ᱠᱚ? ᱨᱟᱠᱟᱵᱚᱜ ᱠᱟᱱᱟ ᱜᱚᱢᱠᱮ, ᱡᱟᱦᱟᱸ ᱟᱵᱮᱱ ᱫᱚ ᱵᱤᱡᱮᱯᱤ ᱨᱮᱵᱮᱱ ᱛᱟᱦᱮᱸ ᱠᱟᱱᱟ ᱞᱟᱦᱟ ᱡᱚᱠᱷᱚᱱ ᱮᱢᱯᱤ, ᱛᱚ ᱱᱤᱛᱚᱜ ᱡᱩᱫᱤ ᱰᱤᱢᱟᱱᱰ ᱯᱩᱨᱟᱹᱜᱼᱟ, ᱛᱚᱵᱮ ᱠᱷᱟᱱ ᱟᱨᱦᱚᱸ ᱵᱤᱡᱮᱯᱤ ᱛᱮᱵᱮᱱ ᱨᱩᱣᱟᱹᱲᱟ? ᱵᱤᱞᱠᱩᱞ ᱤᱧ ᱨᱩᱣᱟᱹᱲᱟ᱾ ᱤᱧ ᱫᱚ ᱱᱚᱨᱮᱱᱫᱨᱚ ᱢᱳᱫᱤ ᱟᱨ ᱫᱨᱚᱯᱚᱫᱤ ᱢᱩᱨᱢᱩ ᱥᱟᱸᱫᱮᱥ ᱤᱧ ᱮᱢ ᱟᱠᱟᱫ ᱠᱤᱱᱟ, ᱥᱟᱨᱱᱟ ᱫᱷᱚᱨᱚᱢ ᱠᱳᱰ ᱤᱢᱟᱹᱧ ᱵᱤᱱ, ᱤᱧ ᱵᱤᱡᱮᱯᱤ ᱨᱤᱧ ᱵᱚᱞᱚᱱᱟ, ᱟᱯᱮᱧ ᱜᱚᱲᱚ ᱟᱯᱮᱭᱟ᱾ ᱤᱧ ᱨᱤᱱ ᱦᱚᱲ ᱦᱚᱧ ᱢᱮᱛᱟ ᱠᱚᱣᱟᱧ ᱜᱚᱲᱚ ᱟᱯᱮᱭᱟ, ᱡᱮᱛᱮ ᱦᱚᱲ ᱛᱮᱞᱮ ᱜᱚᱲᱚᱜᱼᱟ᱾ ᱟᱞᱮᱭᱟᱜ ᱯᱟᱸᱪᱴᱤ ᱰᱤᱢᱟᱱᱰ, ᱥᱟᱨᱱᱟ ᱫᱷᱚᱨᱚᱢ ᱠᱳᱰ ᱨᱮᱭᱟᱜ, ᱮᱥᱴᱤ ᱨᱮᱭᱟᱜ, ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱨᱮᱭᱟᱜ, ᱡᱷᱟᱲᱠᱷᱚᱸᱰ ᱫᱤᱥᱚᱢ ᱟᱵᱚᱣᱟᱜ ᱨᱟᱡᱽ, ᱟᱵᱚᱣᱟᱜ ᱫᱤᱥᱚᱢ ᱵᱮᱱᱟᱜ ᱢᱟ, ᱟᱨ ᱱᱚᱜᱼᱚᱭ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱨᱮᱭᱟᱜ᱾ ᱤᱱᱟᱹᱠᱷᱟᱱ ᱵᱤᱡᱮᱯᱤ ᱦᱩᱭᱩᱜ, ᱴᱤᱮᱢᱥᱤ ᱦᱩᱭᱩᱜ, ᱡᱟᱦᱟᱸᱭ ᱯᱟᱨᱴᱤ ᱜᱮ, ᱯᱟᱨᱴᱤ ᱠᱚᱫᱚ ᱥᱤᱲᱤ ᱠᱟᱱᱟ, ᱱᱚᱣᱟ ᱫᱚ ᱢᱚᱧᱡᱤᱞ ᱫᱚ ᱵᱟᱝ ᱠᱟᱱᱟ᱾ ᱚᱠᱟ ᱥᱤᱲᱤ ᱛᱮᱢ ᱫᱮᱡ ᱫᱟᱲᱮᱭᱟᱜᱼᱟ ᱡᱚ ᱟᱹᱜᱩᱭ ᱞᱟᱹᱜᱤᱫ, ᱚᱱᱟ ᱥᱤᱲᱤ ᱧᱟᱢ ᱫᱚᱨᱠᱟᱨ᱾ ᱱᱤᱛ ᱫᱚ ᱥᱟᱨᱱᱟ ᱫᱷᱚᱨᱚᱢ ᱠᱳᱰ, ᱪᱮ ᱮᱥᱴᱤ ᱨᱮᱭᱟᱜ ᱡᱩᱲᱩ, ᱪᱮ ᱵᱷᱟᱥᱟ ᱨᱮᱭᱟᱜ ᱡᱩᱲᱩ, ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱥᱩᱫᱷᱟᱹᱨ, ᱟᱨ ᱵᱟᱝᱠᱷᱟᱱ ᱟᱨ ᱪᱮᱫ ᱤᱧ ᱦᱤᱲᱤᱧ ᱠᱮᱜᱼᱟ, ᱱᱚᱣᱟ ᱡᱩᱲᱩ ᱠᱚᱫᱚ ᱵᱤᱡᱮᱯᱤ ᱟᱨ ᱠᱮᱱᱫᱨᱚ ᱥᱚᱨᱠᱟᱨ ᱜᱮ ᱮᱢ ᱫᱟᱲᱮᱭᱟᱜᱼᱟ, ᱵᱟᱹᱠᱤ ᱫᱚ ᱵᱟᱠᱚ ᱮᱢ ᱫᱟᱲᱮᱭᱟᱜᱼᱟ᱾ ᱤᱱᱟᱹᱠᱷᱟᱱ ᱩᱱᱤ ᱱᱚᱣᱟ ᱡᱩᱲᱩᱭ ᱮᱢᱚᱜᱼᱟ, ᱪᱮᱫᱟᱜ ᱵᱟᱝ ᱜᱚᱲᱚᱣᱟᱭᱟ? ᱡᱮᱭᱥᱮ ᱚᱴᱚᱞ ᱵᱤᱦᱟᱨᱤ ᱵᱟᱡᱽᱯᱮᱭᱤ ᱯᱨᱚᱫᱷᱟᱱ ᱢᱚᱱᱛᱨᱤ ᱛᱟᱦᱮᱸ ᱠᱟᱱᱟ, ᱤᱧ ᱩᱱ ᱡᱚᱦᱚᱜ ᱮᱢᱯᱤᱧ ᱛᱟᱦᱮᱸ ᱠᱟᱱᱟ, ᱩᱱ ᱡᱚᱦᱚᱜ ᱜᱮ ᱡᱷᱟᱲᱠᱷᱚᱸᱰ ᱨᱟᱡᱽ ᱵᱮᱱᱟᱣ ᱟᱠᱟᱱᱟ, ᱤᱧᱟᱹᱜ ᱦᱚᱸ ᱚᱱᱟᱨᱮ ᱠᱩᱨᱩᱢᱩᱴᱩ ᱛᱟᱦᱮᱸ ᱟᱠᱟᱱᱟ᱾ ᱩᱱ ᱡᱚᱦᱚᱜ ᱜᱮ ᱥᱟᱱᱛᱟᱞᱤ ᱵᱷᱟᱥᱟ ᱨᱟᱡᱽ, ᱢᱟᱱᱮ, 8 ᱥᱤᱰᱩᱞ ᱨᱮ ᱟᱸᱜᱚᱪ ᱟᱠᱟᱱᱟ᱾ ᱩᱱ ᱡᱚᱦᱚᱜ ᱜᱮ ᱥᱤᱫᱩ ᱢᱩᱨᱢᱩ, ᱠᱟᱹᱱᱦᱩ ᱢᱩᱨᱢᱩᱣᱟᱜ ᱰᱟᱠ ᱴᱤᱠᱤᱴ ᱤᱧ ᱡᱟᱹᱨᱤ ᱦᱚᱪᱚ ᱟᱠᱟᱫᱼᱟ᱾ ᱛᱚ ᱵᱤᱡᱮᱯᱤ ᱡᱩᱫᱤ ᱱᱤᱛ ᱮ ᱢᱮᱱᱟ ᱥᱟᱨᱱᱟ ᱫᱷᱚᱨᱚᱢ ᱠᱳᱰ ᱤᱧ ᱮᱢᱟ ᱯᱮᱭᱟ, ᱟᱫᱚᱧ ᱢᱮᱱᱟ ᱟᱞᱚᱢ ᱮᱢᱟ ᱞᱮᱭᱟ, ᱟᱢ ᱫᱚ ᱵᱤᱡᱮᱯᱤ ᱫᱚ ᱵᱟᱞᱮ ᱠᱩᱥᱤᱭᱟᱢᱟ, ᱟᱞᱮ ᱫᱚ ᱠᱚᱝᱜᱨᱮᱥ ᱛᱤᱥᱮ ᱦᱤᱡᱩᱜᱼᱟ ᱛᱚᱵᱮ ᱞᱮ ᱦᱟᱛᱟᱣᱟ᱾ ᱛᱚ ᱠᱚᱝᱜᱨᱮᱥ ᱫᱚ ᱦᱤᱡᱩᱜᱼᱟ ᱪᱮ ᱵᱟᱭ ᱦᱤᱡᱩᱜᱼᱟ ᱠᱳᱭ ᱴᱷᱤᱠᱟᱹᱱᱟ ᱢᱮᱱᱟᱜᱼᱟ? ᱟᱨ ᱵᱤᱡᱮᱯᱤ ᱨᱮ ᱛᱟᱦᱮᱱ ᱡᱚᱦᱚᱜ ᱦᱚᱸ ᱵᱤᱡᱮᱯᱤᱭᱟᱜ ᱮᱡᱮᱱᱰᱟ ᱫᱚ ᱵᱟᱭ ᱛᱟᱦᱮᱸ ᱠᱟᱱᱟ ᱥᱟᱱᱛᱟᱞᱤ ᱵᱷᱟᱥᱟ 8 ᱥᱤᱰᱩᱞ, ᱥᱟᱞᱠᱷᱟᱱ ᱢᱩᱨᱢᱩᱣᱟᱜ ᱮᱡᱮᱱᱰᱟ ᱛᱟᱦᱮᱸ ᱠᱟᱱᱟ᱾ ᱱᱤᱛ ᱦᱚᱸ ᱥᱟᱨᱱᱟ ᱫᱷᱚᱨᱚᱢ ᱠᱳᱰ ᱫᱚ ᱵᱤᱡᱮᱯᱤᱭᱟᱜ ᱮᱡᱮᱱᱰᱟ ᱫᱚ ᱵᱟᱝ ᱠᱟᱱᱟ, ᱥᱟᱞᱠᱷᱟᱱ ᱢᱩᱨᱢᱩᱣᱟᱜ ᱮᱡᱮᱱᱰᱟ ᱠᱟᱱᱟ᱾ ᱛᱚ ᱤᱧᱟᱹᱜ ᱠᱟᱛᱷᱟ ᱟᱢ ᱢᱟᱱᱟᱣ ᱢᱮ, ᱟᱢᱟᱜ ᱠᱟᱛᱷᱟ ᱤᱧᱤᱧ ᱢᱟᱱᱟᱣᱟ, ᱜᱤᱵᱷ ᱮᱱᱰ ᱴᱮᱠ, ᱟᱢ ᱦᱚᱸ ᱣᱤᱱ ᱣᱤᱱ, ᱤᱧ ᱦᱚᱸ ᱣᱤᱱ ᱣᱤᱱ᱾ ᱟᱫᱚ ᱩᱱᱠᱩ ᱠᱚ ᱨᱮᱵᱮᱱᱟ᱾ ᱤᱧᱟᱹᱜ ᱱᱚᱝᱠᱟ ᱩᱭᱦᱟᱹᱨ ᱡᱮ ᱱᱟᱨᱮᱱᱫᱨᱚ ᱢᱳᱫᱤ ᱡᱮ ᱫᱨᱚᱯᱚᱫᱤ ᱢᱩᱨᱢᱩ ᱨᱟᱥᱴᱨᱚᱯᱚᱛᱤ ᱵᱮᱱᱟᱣ ᱠᱮᱫᱮᱭᱟ, ᱩᱱᱤ ᱫᱚ ᱯᱚᱞᱤᱴᱤᱠᱮᱞ ᱦᱚᱲ ᱠᱟᱱᱟᱭ᱾ ᱛᱚ ᱡᱟᱹᱨᱩᱲ ᱱᱚᱨᱮᱱᱫᱨᱚ ᱢᱳᱫᱤᱭᱟᱜ ᱡᱟᱦᱟᱱ ᱯᱚᱞᱤᱴᱤᱠᱮᱞ ᱯᱞᱮᱱᱤᱝ ᱢᱮᱱᱟᱜᱼᱟ᱾ ᱤᱧ ᱡᱟᱦᱟᱸᱧ ᱵᱩᱡᱷᱟᱹᱣᱮᱫᱼᱟ, ᱩᱱᱤᱭᱟᱜ ᱯᱞᱮᱱᱤᱝ ᱱᱚᱣᱟ ᱠᱟᱱᱟ ᱡᱮ ᱡᱷᱟᱲᱠᱷᱚᱸᱰ, ᱩᱲᱤᱥᱥᱟ, ᱵᱟᱝᱜᱟᱞ ᱨᱮ ᱵᱤᱡᱮᱯᱤ ᱥᱚᱨᱠᱟᱨ ᱵᱟᱹᱱᱩᱜᱼᱟ᱾ ᱚᱸᱰᱮ ᱪᱮᱫ ᱞᱮᱠᱟᱨᱮ ᱥᱚᱨᱠᱟᱨᱤᱧ ᱵᱮᱱᱟᱣᱟ, ᱡᱮᱛᱮ ᱟᱹᱫᱤᱵᱟᱹᱥᱤ ᱠᱚ ᱜᱚᱲᱚᱜᱼᱟ ᱤᱧ ᱥᱮᱫ, ᱤᱱᱟᱹᱠᱷᱟᱱ ᱢᱟ ᱥᱚᱨᱠᱟᱨ ᱵᱮᱱᱟᱜᱼᱟ᱾ ᱟᱫᱚ ᱤᱧ ᱚᱱᱟ ᱜᱮ ᱱᱟᱦᱟᱜ ᱱᱤᱛ 6 ᱛᱟᱹᱨᱤᱠᱷ, ᱜᱟᱯᱟ ᱢᱟ ᱨᱟᱡᱽᱯᱟᱞ ᱟᱨ ᱢᱩᱠᱷᱭᱚᱢᱚᱱᱛᱨᱤ ᱥᱟᱞᱟᱜ ᱧᱟᱯᱟᱢ ᱢᱮᱱᱟᱜᱼᱟ᱾ ᱡᱩᱫᱤ 6 ᱛᱟᱹᱨᱤᱠᱷ ᱥᱮᱛᱟᱜ ᱫᱤᱞᱞᱤ ᱥᱮᱱᱚᱜ ᱨᱮᱭᱟᱜ ᱟᱹᱞᱤᱧᱟᱜ ᱢᱮᱱᱟᱜᱼᱟ ᱢᱮᱰᱟᱢ ᱥᱟᱞᱟᱜ, ᱥᱮᱱ ᱠᱟᱛᱮ ᱞᱤᱧ ᱧᱟᱯᱟᱢ ᱟᱠᱟᱱ ᱠᱷᱟᱱ ᱚᱱᱟᱜᱤᱧ ᱢᱮᱛᱟᱭᱟ, ᱟᱢ ᱯᱮᱭᱟ ᱨᱟᱡᱽ ᱨᱮ ᱥᱚᱨᱠᱟᱨ ᱵᱮᱱᱟᱣ ᱢᱮ, ᱤᱧ ᱱᱚᱣᱟ ᱢᱚᱬᱮ ᱜᱚᱴᱮᱡ ᱡᱩᱲᱩ ᱤᱢᱟᱹᱧ ᱢᱮ᱾ ᱛᱤᱱᱟᱹᱜ ᱞᱟᱜᱮ ᱡᱩᱲᱩᱢ ᱤᱢᱟᱹᱧᱟ, ᱩᱱᱟᱹᱜ ᱞᱟᱜᱮ ᱟᱞᱮ ᱯᱟᱸᱪ ᱨᱟᱡᱽ ᱨᱮ ᱟᱹᱫᱤᱵᱟᱹᱥᱤ ᱞᱮ ᱢᱮᱛᱟ ᱠᱚᱣᱟ, ᱫᱮᱞᱟ ᱟᱨᱦᱚᱸ ᱡᱩᱲᱩ ᱵᱚ ᱦᱟᱛᱟᱣᱟ᱾ ᱛᱚ ᱱᱚᱣᱟ ᱨᱮᱫᱚ ᱠᱳᱱᱳ ᱟᱯᱚᱛᱛᱤ ᱵᱟᱹᱱᱩᱜᱼᱟ᱾ ᱡᱮᱛᱮ ᱯᱟᱨᱴᱤ ᱟᱹᱫᱤᱵᱟᱹᱥᱤ ᱞᱟᱹᱜᱤᱫ ᱫᱚᱠᱚ ᱢᱤᱫ ᱜᱮᱭᱟ᱾ ᱱᱤᱛ ᱦᱟᱹᱵᱤᱡ ᱚᱠᱚᱭ ᱯᱟᱨᱴᱤ ᱦᱚᱸ ᱟᱹᱫᱤᱵᱟᱹᱥᱤᱭᱟᱜ ᱫᱚ ᱵᱟᱠᱚ ᱠᱟᱹᱢᱤ ᱟᱠᱟᱫ, ᱵᱤᱡᱮᱯᱤ ᱦᱚᱸ ᱵᱟᱭ ᱠᱟᱹᱢᱤ ᱟᱠᱟᱫ᱾ ᱞᱮᱠᱤᱱ ᱦᱟᱸ, ᱵᱤᱡᱮᱯᱤ ᱥᱚᱢᱚᱭ ᱨᱮ ᱡᱷᱟᱲᱠᱷᱚᱸᱰ ᱨᱟᱡᱽ ᱵᱮᱱᱟᱣ ᱮᱱᱟ, ᱵᱤᱡᱮᱯᱤ ᱥᱚᱢᱚᱭ ᱨᱮ ᱱᱚᱣᱟ ᱵᱷᱟᱥᱟ ᱟᱸᱜᱚᱪ ᱮᱱᱟ, ᱵᱤᱡᱮᱯᱤ ᱥᱚᱢᱚᱭ ᱨᱮ ᱥᱤᱫᱩ ᱢᱩᱨᱢᱩᱣᱟᱜ ᱰᱟᱠ ᱴᱤᱠᱤᱴ ᱵᱮᱱᱟᱣ ᱮᱱᱟ᱾ ᱛᱚ ᱱᱤᱛ ᱚᱱᱠᱟᱜᱮ ᱱᱚᱜᱼᱚᱭ ᱡᱮ ᱥᱟᱨᱱᱟ ᱫᱷᱚᱨᱚᱢ ᱟᱨ ᱮᱢᱟᱱ ᱛᱮᱱ ᱡᱟᱦᱟᱸ ᱫᱟᱹᱵᱤ ᱢᱮᱱᱟᱜᱼᱟ, ᱵᱤᱡᱮᱯᱤ ᱮᱢᱚᱜ ᱠᱷᱟᱱ ᱪᱮᱫᱟᱜ ᱵᱟᱵᱚ ᱜᱚᱲᱚᱜᱼᱟ? ᱜᱚᱲᱚᱜ ᱫᱚᱨᱠᱟᱨ᱾ ᱱᱚᱣᱟ ᱢᱚᱬᱮ ᱜᱚᱴᱟᱝ ᱰᱤᱢᱟᱱᱰ ᱛᱤᱥ ᱯᱩᱨᱟᱹᱜᱼᱟ ᱢᱮᱱᱛᱮ ᱟᱥ ᱢᱮᱱᱟᱜᱼᱟ? ᱤᱧᱟᱹᱜ ᱩᱭᱦᱟᱹᱨ ᱫᱚ, ᱤᱧ ᱫᱚ ᱡᱟᱦᱟᱸ ᱞᱮᱠᱟ ᱥᱯᱤᱰ ᱛᱮ ᱥᱮᱸᱜᱮᱞ ᱥᱮᱱᱟᱧ ᱛᱟᱲᱟᱢ ᱟᱠᱟᱫ ᱠᱚᱣᱟ, ᱢᱤᱫ ᱵᱟᱨ ᱪᱟᱸᱫᱚ ᱵᱷᱤᱛᱟᱹᱨ ᱨᱮᱜᱮ ᱰᱷᱟᱠᱟ ᱰᱩᱠᱩ ᱥᱩᱱᱟᱢᱤ ᱞᱮᱠᱟ ᱫᱟᱨᱮ ᱨᱩᱠᱩ ᱞᱮᱠᱟ ᱨᱩᱠᱩ ᱵᱷᱤᱸᱫᱟᱹᱲ ᱩᱛᱟᱹᱨ᱾ ᱟᱪᱪᱷᱟ, ᱟᱥᱟᱢ ᱨᱮᱭᱟᱜ ᱢᱤᱫᱴᱮᱱ ᱠᱷᱚᱵᱚᱨ, ᱪᱟᱞᱟᱣᱮᱱ 15 ᱥᱮᱯᱴᱮᱢᱵᱚᱨ ᱟᱴᱴᱤ ᱜᱚᱴᱟᱝ ᱵᱤᱫᱽᱨᱳᱦᱤ ᱥᱚᱝᱜᱚᱴᱷᱚᱱ ᱛᱩᱞᱩᱡ ᱮᱠᱚᱴ ᱦᱩᱭᱱᱟ᱾ ᱟᱨ ᱩᱱᱠᱩ ᱫᱚ 100 ᱨᱮ 100% ᱵᱤᱥᱣᱟᱥ ᱢᱮᱱᱟᱜ ᱛᱟᱠᱚᱣᱟ, ᱵᱚᱞᱮ ᱮᱥᱴᱤ ᱫᱚ ᱦᱩᱭᱮᱱ ᱛᱟᱠᱚᱣᱟ, ᱟᱨ ᱚᱱᱟᱛᱮ ᱮᱴᱟᱜ ᱫᱚᱞ ᱥᱚᱝᱜᱚᱴᱷᱚᱱ ᱫᱚ ᱵᱟᱝ ᱞᱟᱜᱟᱣ ᱠᱚᱣᱟ᱾ ᱚᱱᱟ ᱠᱤ ᱥᱟᱹᱨᱤ ᱚᱱᱠᱟ ᱠᱟᱱ ᱜᱮᱭᱟ? ᱫᱮᱠᱷᱚ, ᱩᱱᱠᱩ ᱪᱮᱫ ᱠᱚ ᱪᱮᱠᱟᱭᱟ ᱵᱟᱹᱧ ᱵᱟᱰᱟᱭᱟ, ᱞᱮᱠᱤᱱ ᱮᱥᱴᱤ ᱡᱩᱫᱤ 100% ᱦᱩᱭᱩᱜ ᱜᱮᱭᱟ, ᱟᱠᱚᱨᱰ ᱛᱮᱠᱚ ᱢᱮᱱᱮᱜᱼᱟ, ᱛᱚ ᱛᱤᱱᱟᱹᱜ ᱛᱟᱹᱨᱤᱠᱷ ᱛᱮ ᱦᱩᱭᱩᱜᱼᱟ, ᱚᱱᱟ ᱢᱟ ᱵᱟᱹᱱᱩᱜᱼᱟ ᱚᱸᱰᱮ᱾ ᱟᱠᱚᱨᱰ ᱦᱩᱭ ᱞᱮᱱᱠᱷᱟᱱ ᱚᱱᱟᱨᱮ ᱦᱩᱱᱟᱹᱝ ᱡᱩᱫᱤ ᱠᱚ ᱞᱟᱹᱭ ᱠᱮᱭᱟ ᱡᱮ 30 ᱱᱚᱵᱷᱮᱢᱵᱚᱨ ᱛᱚᱠ ᱦᱳ ᱡᱟᱭᱮᱜᱟ, 30 ᱫᱤᱥᱚᱢᱵᱚᱨ ᱛᱚᱠ ᱦᱳ ᱡᱟᱭᱮᱜᱟ, 30 ᱡᱟᱱᱩᱣᱟᱨᱤ ᱛᱚᱠ ᱦᱳ ᱡᱟᱭᱮᱜᱟ, ᱟᱫᱚ ᱱᱚᱣᱟ ᱟᱠᱚᱨᱰ ᱫᱚ ᱪᱮᱫ ᱞᱮᱠᱟ ᱨᱮᱵᱚ ᱯᱟᱹᱛᱭᱟᱹᱣᱟᱜᱼᱟ? ᱱᱩᱭ ᱵᱤᱡᱮᱯᱤ ᱥᱚᱨᱠᱟᱨ ᱦᱚᱸ ᱛᱚ ᱪᱟᱞᱟᱣᱮᱱ ᱫᱷᱟᱣ ᱮ ᱢᱮᱱ ᱞᱮᱫᱼᱟ, "ᱡᱤᱛᱮᱝᱜᱮ ᱛᱚ ᱮᱥᱴᱤ ᱵᱟᱱᱟᱭᱮᱝᱜᱮ", ᱱᱤᱭᱟᱹ ᱫᱷᱟᱣ ᱦᱚᱸᱭ ᱢᱮᱱ ᱞᱮᱫᱼᱟ, "ᱡᱤᱛᱮᱝᱜᱮ ᱛᱚ ᱮᱥᱴᱤ ᱵᱟᱱᱟᱭᱮᱝᱜᱮ", ᱞᱮᱠᱤᱱ ᱪᱮᱫ ᱠᱚ ᱢᱮᱱᱟ, ᱦᱟᱹᱠᱩ ᱦᱟᱹᱠᱩ ᱨᱚᱴᱮ᱾ ᱟᱫᱚ ᱚᱱᱟ ᱢᱮᱱᱛᱮ ᱱᱚᱣᱟ ᱟᱠᱚᱨᱰ ᱦᱚᱸ ᱦᱟᱹᱠᱩ ᱦᱟᱹᱠᱩ ᱨᱚᱴᱮ ᱠᱟᱱ ᱞᱮᱠᱟᱜᱤᱧ ᱵᱩᱡᱷᱟᱹᱣᱮᱫᱼᱟ᱾ ᱟᱨ ᱵᱟᱠᱷᱟᱱ ᱠᱚ ᱞᱟᱹᱭ ᱢᱟ, "ᱠᱤᱛᱱᱟ ᱛᱟᱹᱨᱤᱠᱷ ᱛᱚᱠ ᱟᱥᱟᱢ ᱠᱟ ᱟᱹᱫᱤᱵᱟᱹᱥᱤ ᱮᱥᱴᱤ ᱵᱟᱱᱟᱭᱟ ᱡᱟᱭᱮᱜᱟ?" ᱟᱨ ᱢᱤᱫᱴᱮᱱ ᱠᱟᱛᱷᱟ, ᱟᱵᱮᱱ ᱡᱮ ᱚᱲᱟᱜ ᱫᱩᱣᱟᱹᱨ ᱥᱚᱝᱥᱟᱨ ᱵᱟᱫ ᱠᱟᱛᱮ, ᱱᱤᱡᱮᱨ ᱪᱟᱹᱠᱨᱤ ᱱᱚᱠᱨᱤ ᱵᱟᱫ ᱠᱟᱛᱮ, ᱫᱤᱥᱚᱢ ᱨᱮᱱ ᱟᱹᱫᱤᱵᱟᱹᱥᱤ ᱠᱚ ᱞᱟᱹᱜᱤᱫ ᱥᱮ ᱥᱟᱱᱛᱟᱲ ᱞᱟᱹᱜᱤᱫ, ᱡᱟᱹᱛ ᱵᱷᱟᱹᱞᱟᱹᱭ ᱞᱟᱹᱜᱤᱫ ᱟᱨ ᱥᱟᱨᱱᱟ ᱫᱷᱚᱨᱚᱢ ᱠᱳᱰ ᱧᱟᱢᱚᱜ ᱞᱟᱹᱜᱤᱫ ᱵᱮᱱ ᱠᱷᱟᱴᱟᱜ ᱠᱟᱱᱟ, ᱢᱮᱱᱠᱷᱟᱱ ᱟᱨ ᱢᱤᱫ ᱵᱟᱨ ᱥᱟᱱᱛᱟᱲ ᱦᱚᱲ ᱠᱟᱱ ᱜᱮᱭᱟ ᱠᱚ, ᱨᱟᱢ ᱥᱟᱹᱫᱷᱩ ᱥᱩᱫᱷᱟᱹᱨ, ᱥᱟᱱᱛᱟᱲ ᱡᱚᱱᱚᱡᱟᱛᱤ ᱥᱩᱫᱷᱟᱹᱨ ᱥᱚᱝᱜᱷᱚ ᱨᱮᱱ ᱫᱚ ᱩᱱᱠᱩ ᱫᱚ ᱟᱹᱛᱩ ᱰᱤᱦᱟᱹᱛ ᱨᱮ ᱟᱨᱦᱚᱸ ᱦᱤᱱᱫᱩ ᱠᱟᱱᱟ ᱵᱚᱱ ᱢᱮᱱᱛᱮ ᱞᱟᱜᱟᱛᱟᱨ ᱯᱨᱚᱪᱟᱨ ᱨᱮ ᱢᱮᱱᱟᱜ ᱠᱚᱣᱟ᱾ ᱱᱩᱠᱩ ᱪᱮᱫ ᱞᱮᱠᱟ, ᱪᱮᱫ ᱵᱮᱱ ᱢᱮᱱ ᱠᱮᱫᱟ? ᱫᱮᱠᱷᱚ, ᱟᱹᱫᱤᱵᱟᱹᱥᱤ ᱫᱚ ᱯᱨᱟᱠᱨᱤᱛᱤ ᱯᱩᱡᱚᱠ ᱦᱚᱲ ᱠᱟᱱᱟ ᱵᱚ᱾ ᱦᱤᱱᱫᱩ ᱫᱚ ᱢᱩᱨᱛᱤ ᱯᱩᱡᱚᱠ ᱦᱚᱲ ᱠᱟᱱᱟ ᱠᱚ᱾ ᱦᱤᱱᱫᱩ ᱫᱷᱚᱨᱢᱚ ᱨᱮᱫᱚ ᱵᱚᱨᱱᱚ ᱵᱮᱵᱚᱥᱛᱷᱟ ᱢᱮᱱᱟᱜᱼᱟ, ᱦᱤᱱᱫᱩ ᱫᱷᱚᱨᱢᱚ ᱨᱮᱫᱚ ᱫᱟᱦᱮᱡᱽ ᱯᱨᱚᱛᱷᱟ ᱢᱮᱱᱟᱜᱼᱟ, ᱟᱨ ᱦᱤᱱᱫᱩ ᱨᱮᱫᱚ ᱵᱚᱸᱜᱟ ᱵᱩᱨᱩ ᱠᱚ, ᱯᱟᱨᱟᱵᱽ ᱯᱩᱱᱟᱹᱭ ᱠᱚ ᱟᱵᱚᱣᱟᱜ ᱠᱷᱚᱡ ᱵᱷᱮᱜᱟᱨ ᱜᱮᱭᱟ᱾ ᱟᱵᱚ ᱫᱚ ᱵᱟᱵᱽᱲᱮ ᱵᱟᱵᱚ ᱞᱟᱹᱠᱛᱤᱜᱼᱟ, ᱩᱱᱠᱩ ᱫᱚ ᱡᱮᱛᱮᱭᱟᱜ ᱨᱮ ᱵᱟᱵᱽᱲᱮ ᱠᱚ ᱞᱟᱹᱠᱛᱤᱜᱼᱟ᱾ ᱟᱨ ᱩᱱᱠᱩᱣᱟᱜ ᱫᱚ ᱥᱚᱨᱜᱚ ᱟᱨ ᱱᱚᱨᱚᱠ ᱨᱮᱭᱟᱜ ᱠᱚᱱᱥᱮᱯᱴ ᱢᱮᱱᱟᱜᱼᱟ᱾ ᱟᱵᱚᱣᱟᱜ ᱫᱚ ᱥᱚᱨᱜᱚ ᱱᱚᱨᱚᱠ ᱠᱚᱫᱚ ᱵᱟᱹᱱᱩᱜᱼᱟ᱾ ᱟᱵᱚ ᱫᱚ ᱦᱚᱲ ᱠᱚ ᱜᱚᱡ ᱞᱮᱱᱠᱷᱟᱱ ᱩᱱᱠᱩ ᱟᱛᱢᱟ ᱚᱲᱟᱜ ᱛᱮᱵᱚ ᱟᱹᱜᱩᱭᱟ᱾ ᱟᱨ ᱩᱱᱠᱩ ᱫᱚ ᱥᱚᱨᱜᱚ ᱱᱚᱨᱚᱠ, ᱵᱚᱨᱱᱚ ᱵᱮᱵᱚᱥᱛᱷᱟ, ᱡᱮᱛᱮᱭᱟᱜ ᱨᱮ ᱵᱟᱵᱽᱲᱮ ᱟᱨ ᱫᱟᱦᱮᱡᱽ ᱯᱨᱚᱛᱷᱟ, ᱟᱹᱰᱤ ᱞᱮᱠᱟᱱᱟᱜ ᱩᱱᱠᱩᱣᱟᱜ ᱫᱚ ᱡᱷᱚᱸᱡᱷᱚᱴ ᱢᱮᱱᱟᱜᱼᱟ᱾ ᱟᱵᱚ ᱫᱚ ᱩᱱᱠᱩ ᱥᱟᱞᱟᱜ ᱫᱚ ᱵᱟᱹᱱᱩᱜ ᱵᱚᱣᱟ᱾ ᱟᱵᱚ ᱫᱚ ᱵᱤᱞᱠᱩᱞ ᱱᱮᱪᱟᱨ, ᱯᱨᱚᱠᱨᱤᱛᱤ ᱥᱟᱞᱟᱜ ᱢᱮᱱᱟᱜ ᱵᱚᱣᱟ᱾ ᱚᱱᱟᱛᱮ ᱵᱚᱸᱜᱟ ᱵᱩᱨᱩ ᱦᱚᱸ ᱢᱟᱨᱟᱝ ᱵᱩᱨᱩ, ᱥᱤᱧ ᱪᱟᱸᱫᱚ, ᱫᱟᱨᱮ ᱵᱩᱨᱩ ᱠᱚᱜᱮ ᱟᱵᱚᱨᱮᱱ ᱵᱚᱸᱜᱟ ᱵᱩᱨᱩ ᱠᱟᱱᱟ ᱠᱚ᱾ ᱪᱮᱫᱟᱜ ᱪᱮ ᱱᱩᱠᱩ ᱜᱮ ᱦᱚᱭ ᱠᱚ ᱮᱢᱟᱵᱚ ᱠᱟᱱᱟ, ᱫᱟᱜ ᱠᱚ ᱮᱢᱟᱵᱚ ᱠᱟᱱᱟ, ᱡᱚᱢ ᱠᱚ ᱮᱢᱟᱵᱚ ᱠᱟᱱᱟ᱾ ᱤᱱᱟᱹᱠᱷᱟᱱ ᱡᱟᱦᱟᱸᱭ ᱡᱤᱣᱤᱫ ᱮ ᱫᱚᱦᱚ ᱢᱮᱭᱟ, ᱩᱱᱤ ᱜᱮᱥᱮ ᱵᱚᱸᱜᱟ ᱠᱟᱱᱟᱭ, ᱩᱱᱤ ᱜᱮᱥᱮ ᱫᱷᱚᱨᱢᱚ ᱠᱟᱱᱟᱭ᱾ ᱟᱨ ᱦᱟᱹᱱᱠᱩ ᱫᱚ ᱡᱟᱭ ᱥᱨᱤᱨᱟᱢ ᱣᱟᱞᱟ ᱠᱟᱱᱟ ᱠᱚ᱾ ᱟᱫᱚ ᱟᱵᱚ ᱫᱚ ᱡᱟᱭ ᱥᱨᱤᱨᱟᱢ ᱵᱟᱝ ᱠᱟᱱᱟ, ᱯᱨᱚᱠᱨᱤᱛᱤ ᱥᱟᱞᱟᱜ ᱢᱮᱱᱟᱜ ᱵᱚᱣᱟ᱾ ᱟᱨ ᱩᱱᱠᱩ ᱫᱚ ᱟᱵᱚ ᱞᱮᱠᱟ ᱥᱚᱪ ᱥᱚᱝᱥᱠᱟᱨ, ᱩᱭᱦᱟᱹᱨ ᱵᱤᱪᱟᱹᱨ ᱵᱟᱹᱱᱩᱜᱼᱟ᱾ ᱩᱱᱠᱩᱣᱟᱜ ᱯᱟᱨᱟᱵᱽ ᱯᱩᱱᱟᱹᱭ ᱫᱚ ᱯᱨᱚᱠᱨᱤᱛᱤ ᱥᱟᱞᱟᱜ ᱵᱟᱹᱱᱩᱜᱼᱟ᱾ ᱟᱵᱚᱣᱟᱜ ᱫᱚ ᱡᱮᱛᱮ ᱯᱟᱨᱟᱵᱽ ᱜᱮ, ᱵᱟᱦᱟ ᱯᱟᱨᱟᱵᱽ, ᱥᱚᱦᱨᱟᱭ ᱠᱚ ᱮᱢᱟᱱ ᱛᱮᱱ, ᱯᱨᱚᱠᱨᱤᱛᱤ ᱥᱟᱞᱟᱜ ᱢᱮᱱᱟᱜᱼᱟ᱾ ᱵᱟᱦᱟᱜ ᱡᱚᱦᱚᱜ ᱵᱟᱦᱟ, ᱦᱩᱲᱩ ᱠᱚ ᱤᱨᱚᱜ ᱡᱚᱦᱚᱜ ᱥᱚᱦᱨᱟᱭ, ᱚᱱᱠᱟ ᱠᱟᱛᱮ ᱵᱚ ᱵᱮᱱᱟᱣ ᱟᱠᱟᱫᱼᱟ᱾ ᱛᱚ ᱟᱵᱚ ᱜᱮ ᱟᱥᱞᱤ ᱦᱚᱲ ᱫᱚ ᱠᱟᱱᱟ ᱵᱚᱱ ᱢᱮᱱᱟ ᱢᱟᱱᱣᱟ ᱞᱮᱠᱟᱛᱮ, ᱡᱟᱦᱟᱸᱭ ᱯᱨᱚᱠᱨᱤᱛᱤ ᱟᱨ ᱯᱚᱨᱭᱟᱵᱚᱨᱚᱱ ᱦᱚᱸ ᱵᱚ ᱵᱟᱧᱪᱟᱣᱮᱫᱼᱟ᱾ ᱟᱨ ᱮᱴᱟᱜ ᱫᱷᱚᱨᱚᱢ ᱠᱚᱫᱚ ᱚᱱᱠᱟ ᱵᱟᱹᱱᱩᱜᱼᱟ᱾ ᱟᱨ ᱡᱟᱦᱟᱸᱭ ᱢᱮᱱᱟ ᱦᱤᱱᱫᱩ ᱠᱟᱱᱟ ᱵᱚ, ᱤᱧ ᱫᱩᱧ ᱢᱮᱱᱟ ᱩᱱᱤ ᱫᱚ ᱯᱟᱞᱮ ᱵᱟᱭ ᱵᱩᱡᱷᱟᱹᱣ ᱟᱠᱟᱫᱼᱟ᱾ ᱠᱟᱨᱚᱱ ᱟᱵᱚᱣᱟᱜ ᱵᱟᱯᱞᱟ ᱵᱤᱦᱟᱹ ᱨᱮᱢᱟ ᱵᱟᱵᱽᱲᱮ ᱢᱟ ᱵᱟᱵᱚ ᱟᱹᱜᱩᱭᱮᱫ ᱠᱚᱣᱟ ᱛᱚ᱾ ᱟᱵᱚ ᱢᱟ ᱡᱟᱦᱮᱨ ᱛᱷᱟᱱ ᱨᱮᱵᱚ ᱵᱚᱸᱜᱟᱜ ᱠᱟᱱᱟ, ᱢᱟᱹᱡᱷᱤ ᱛᱷᱟᱱ ᱨᱮᱵᱚ ᱵᱚᱸᱜᱟᱜ ᱠᱟᱱᱟ, ᱢᱚᱱᱫᱤᱨ ᱨᱮᱢᱟ ᱵᱟᱵᱚ ᱵᱚᱸᱜᱟᱜ ᱠᱟᱱᱟ᱾ ᱟᱨ ᱩᱱᱠᱩ ᱞᱮᱠᱟ ᱟᱹᱰᱤᱜᱟᱱ ᱜᱨᱚᱱᱛᱷᱚ ᱛᱟᱠᱚ ᱩᱱᱠᱩᱣᱟᱜ ᱢᱮᱱᱟᱜᱼᱟ, ᱜᱤᱛᱟ ᱠᱚ, ᱢᱚᱦᱟᱵᱷᱟᱨᱚᱛ ᱠᱚ, ᱨᱟᱢᱟᱭᱚᱱ ᱠᱚ᱾ ᱟᱵᱚᱣᱟᱜ ᱫᱚ ᱚᱱᱠᱟᱱᱟᱜ ᱫᱚ ᱵᱟᱹᱱᱩᱜᱼᱟ᱾ ᱛᱚ ᱚᱱᱟ ᱢᱮᱱᱛᱮ ᱦᱤᱱᱫᱩ ᱠᱟᱱᱟ ᱵᱚ ᱡᱟᱦᱟᱸᱭ ᱢᱮᱱᱮᱫᱼᱟᱭ, ᱚᱱᱟ ᱫᱚ ᱵᱷᱩᱞ ᱜᱮᱭᱟ᱾ ᱟᱫᱚ ᱱᱚᱣᱟ ᱠᱚᱫᱚ ᱱᱚᱝᱠᱟ ᱜᱮ ᱪᱟᱞᱟᱜᱼᱟ, ᱡᱟᱵ ᱛᱟᱠ ᱥᱟᱨᱱᱟ ᱫᱷᱚᱨᱚᱢ ᱠᱳᱰ ᱵᱟᱵᱚ ᱧᱟᱢᱟ ᱥᱮ, ᱟᱵᱚᱨᱮᱱ ᱦᱚᱲ ᱚᱠᱚᱭ ᱠᱷᱨᱤᱥᱴᱟᱱᱮᱫ ᱠᱚᱣᱟ, ᱚᱠᱚᱭ ᱦᱤᱱᱫᱩᱭᱮᱫ ᱠᱚᱣᱟ, ᱟᱫᱷᱟᱱ ᱠᱚ ᱢᱩᱥᱚᱞᱢᱟᱱᱚᱜ ᱠᱟᱱᱟ, ᱜᱟᱯᱟ ᱵᱚ ᱟᱫ ᱪᱟᱵᱟ ᱞᱮᱱᱠᱷᱟᱱ, ᱫᱷᱚᱨᱚᱢᱮᱢ ᱟᱫ ᱠᱮᱜᱼᱟ ᱢᱟᱱᱮ ᱵᱚᱸᱜᱟ ᱵᱩᱨᱩᱢ ᱟᱫ ᱠᱚᱣᱟ, ᱯᱟᱨᱟᱵᱽ ᱯᱩᱱᱟᱹᱭ ᱟᱫᱚᱜᱼᱟ, ᱟᱹᱨᱤᱪᱟᱹᱞᱤ ᱟᱫᱚᱜᱼᱟ, ᱵᱚᱫᱚᱞᱚᱜᱼᱟ, ᱵᱚᱦᱚᱜ ᱠᱚ ᱵᱚᱫᱚᱞᱚᱜᱼᱟ, ᱵᱷᱟᱥᱟ ᱠᱚ ᱵᱚᱫᱚᱞᱚᱜᱼᱟ, ᱞᱤᱯᱤ ᱠᱚ ᱵᱚᱫᱚᱞᱚᱜᱼᱟ᱾ ᱛᱚ ᱤᱧ ᱱᱚᱣᱟ ᱠᱷᱟᱛᱨᱟᱧ ᱵᱟᱰᱟᱭ ᱧᱟᱢ ᱟᱠᱟᱫ ᱛᱮ ᱤᱧ ᱫᱚ ᱫᱷᱚᱨᱚᱢ ᱜᱩᱨᱩ ᱫᱩᱧ ᱵᱟᱝ ᱠᱟᱱᱟ, ᱟᱨ ᱫᱷᱚᱨᱚᱢ ᱨᱮᱭᱟᱜ ᱠᱳᱰ ᱪᱮ ᱢᱟᱱᱚᱛ ᱞᱟᱹᱜᱤᱫ ᱩᱱᱟᱹᱜ ᱥᱤᱧ ᱧᱤᱫᱟᱹᱧ ᱠᱷᱟᱴᱟᱜ ᱠᱟᱱᱟ ᱱᱚᱣᱟ ᱢᱮᱱᱛᱮ, ᱟᱹᱫᱤᱵᱟᱹᱥᱤ ᱡᱩᱫᱤ ᱫᱷᱚᱨᱚᱢ ᱨᱮᱭᱟᱜ ᱢᱟᱱᱚᱛ ᱵᱟᱠᱚ ᱧᱟᱢᱟ ᱠᱚ, ᱟᱫ ᱪᱟᱵᱟᱜᱼᱟ, ᱦᱟᱱᱛᱮ ᱱᱟᱛᱮ ᱠᱚ ᱪᱷᱤᱛᱤ ᱵᱤᱛᱤ ᱪᱟᱵᱟ ᱠᱚᱣᱟ᱾ ᱟᱨ ᱮᱴᱟᱜ ᱫᱷᱚᱨᱚᱢ ᱦᱚᱸ, ᱫᱷᱚᱨᱚᱢ ᱫᱚ ᱧᱩᱛᱩᱢ ᱜᱮ, ᱚᱱᱟ ᱠᱚ ᱥᱚᱝᱜᱚᱴᱷᱚᱱ ᱠᱟᱱᱟ, ᱯᱟᱨᱴᱤ ᱠᱟᱱᱟ, ᱨᱟᱡᱽᱱᱤᱛᱤ ᱠᱟᱱᱟ᱾ ᱟᱨ ᱟᱵᱚᱣᱟᱜ ᱚᱱᱠᱟᱱᱟᱜ ᱵᱟᱭ ᱛᱟᱦᱮᱱ ᱠᱷᱟᱱ ᱩᱱᱠᱩ ᱥᱟᱞᱟᱜ ᱵᱟᱵᱚ ᱫᱟᱲᱮᱭᱟᱜᱼᱟ᱾ ᱟᱨ ᱚᱱᱟ ᱫᱚ ᱢᱮᱱ ᱞᱮᱠᱟ ᱜᱟᱱᱚᱜᱼᱟ, ᱰᱷᱮᱨ ᱯᱟᱣᱟᱨᱯᱷᱩᱞ ᱢᱮᱜᱽᱱᱮᱴ ᱠᱚ ᱠᱟᱱᱟ᱾ ᱟᱵᱚᱣᱟᱜ ᱢᱮᱜᱽᱱᱮᱴ, ᱫᱷᱚᱨᱚᱢ ᱢᱮᱜᱽᱱᱮᱴ ᱨᱮᱭᱟᱜ ᱯᱟᱣᱟᱨ ᱱᱤᱛ ᱠᱚᱢ ᱟᱠᱟᱱᱟ, ᱠᱷᱟᱱ ᱚᱱᱛᱮ ᱠᱚ ᱚᱨᱚᱜ ᱠᱟᱱᱟ ᱟᱵᱚᱨᱮᱱ᱾ ᱟᱫᱚ ᱚᱱᱟ ᱢᱮᱱᱛᱮ ᱱᱤᱛ ᱥᱟᱨᱱᱟ ᱫᱷᱚᱨᱚᱢ ᱢᱮᱜᱽᱱᱮᱴ, ᱤᱧ ᱢᱮᱱᱟ, ᱥᱚᱠᱛᱚ ᱱᱚᱣᱟ ᱵᱚ ᱠᱮᱴᱮᱡᱟ᱾ ᱟᱵᱚᱨᱮᱱ ᱡᱟᱦᱟᱸᱭ ᱦᱟᱱᱛᱮ ᱠᱚ ᱥᱮᱱ ᱟᱠᱟᱱᱟ, ᱵᱚ ᱚᱨ ᱨᱩᱣᱟᱹᱲ ᱠᱚᱣᱟ ᱩᱱᱠᱩ᱾ ᱟᱨ ᱮᱴᱟᱜ ᱥᱮᱫ ᱥᱮᱱᱚᱜ ᱨᱮᱭᱟᱜ ᱢᱟ ᱵᱟᱹᱱᱩᱜᱼᱟ᱾ ᱟᱨ ᱱᱤᱛ ᱤᱧᱟᱹᱜ ᱟᱹᱰᱤ ᱯᱟᱹᱛᱭᱟᱹᱣ ᱢᱮᱱᱟᱜᱼᱟ, ᱱᱩᱜᱼᱩ ᱱᱩᱠᱩ ᱡᱟᱦᱟᱸ ᱛᱤᱱᱟᱹᱜ ᱦᱚᱲ ᱠᱚ ᱦᱮᱡ ᱟᱠᱟᱱᱟ, ᱱᱩᱠᱩ ᱫᱚ ᱢᱟᱱᱮ ᱵᱩᱡᱷᱟᱹᱜ ᱠᱚ ᱠᱟᱱᱟ ᱠᱚ, ᱟᱹᱭᱩᱨᱤᱭᱟᱹ ᱠᱚ, ᱠᱟᱹᱢᱤᱭᱟᱹ ᱠᱚ᱾ ᱟᱨ ᱱᱚᱝᱠᱟᱱ ᱥᱮᱱᱟ ᱠᱚᱣᱟᱜ ᱥᱚᱝᱠᱷᱟ ᱱᱤᱛ ᱵᱟᱲᱦᱟᱣ ᱤᱫᱤᱜ ᱠᱟᱱᱟ᱾ ᱟᱨ ᱩᱱᱠᱩ ᱠᱟᱬᱟ ᱡᱟᱦᱟᱸᱭ ᱠᱚ ᱵᱤᱨᱳᱫᱷᱮᱜᱼᱟ, ᱩᱱᱠᱩ ᱦᱚᱸᱠᱚ ᱴᱷᱤᱠᱟᱹ ᱤᱫᱤ ᱠᱮᱜᱼᱟ, ᱟᱵᱚ ᱴᱷᱮᱱ ᱫᱚ ᱛᱚᱨᱠᱚ ᱵᱟᱹᱱᱩᱜᱼᱟ ᱥᱟᱞᱠᱷᱟᱱ ᱢᱩᱨᱢᱩ ᱯᱟᱹᱰᱩᱭ ᱞᱟᱹᱜᱤᱫ, ᱟᱵᱚ ᱴᱷᱮᱱ ᱫᱚ ᱮᱡᱮᱱᱰᱟ ᱵᱟᱹᱱᱩᱜᱼᱟ᱾ ᱟᱨ ᱩᱱᱠᱩ ᱴᱷᱮᱱ ᱢᱤᱫᱴᱟᱝ ᱦᱚᱸ ᱱᱮᱛᱟ ᱵᱟᱹᱱᱩᱜ ᱠᱚᱣᱟ᱾ ᱟᱥᱮᱠᱟ ᱥᱚᱝᱜᱚᱴᱷᱚᱱ, ᱢᱟᱹᱡᱷᱤ ᱯᱟᱨᱜᱟᱱᱟ ᱢᱟᱦᱟᱞ ᱥᱚᱝᱜᱚᱴᱷᱚᱱ, ᱨᱟᱭᱴᱟᱨ ᱥᱚᱝᱜᱚᱴᱷᱚᱱ ᱠᱚ, ᱱᱩᱠᱩ ᱵᱟᱝᱜᱟᱞ ᱨᱮᱠᱚ ᱢᱮᱱᱟ ᱥᱟᱹᱨᱤ ᱫᱷᱚᱨᱚᱢ, ᱡᱷᱟᱲᱠᱷᱚᱸᱰ ᱨᱮᱠᱚ ᱢᱮᱱᱟ ᱟᱹᱫᱤᱵᱟᱹᱥᱤ ᱫᱷᱚᱨᱚᱢ, ᱩᱲᱤᱥᱥᱟ ᱨᱮᱠᱚ ᱢᱮᱱᱟ ᱥᱟᱨᱱᱟ ᱫᱷᱚᱨᱚᱢ, ᱟᱨᱚ ᱥᱟᱱᱛᱟᱞ ᱯᱟᱨᱜᱟᱱᱟ ᱠᱚ ᱥᱮᱱᱚᱜᱼᱟ ᱵᱤᱫᱤᱱ ᱫᱷᱚᱨᱚᱢ᱾ ᱟᱫᱚ ᱱᱩᱠᱩ ᱨᱮᱱ ᱱᱮᱛᱟ ᱦᱚᱸ ᱟᱯᱱᱟ ᱟᱯᱱᱤ ᱵᱟᱠᱚ ᱯᱚᱴᱟᱜᱼᱟ, ᱟᱠᱚᱣᱟᱜ ᱱᱤᱛᱤ ᱪᱮ ᱡᱟᱦᱟᱱᱟᱜ ᱠᱟᱨᱡᱚᱠᱨᱚᱢ ᱦᱚᱸ ᱚᱱᱠᱟ ᱜᱮ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱫᱚᱧ ᱢᱮᱱᱟ, ᱱᱮᱛᱟ, ᱱᱤᱛᱤ, ᱨᱚᱬᱱᱤᱛᱤ, ᱥᱚᱝᱜᱚᱴᱷᱚᱱ, ᱠᱟᱹᱢᱤ ᱦᱚᱨᱟ, ᱴᱟᱨᱜᱮᱴ, ᱡᱮᱛᱮᱭᱟᱜ ᱢᱮᱱᱟᱜᱼᱟ᱾ ᱟᱨ ᱵᱟᱹᱠᱤ ᱠᱚᱫᱚ ᱴᱟᱭᱤᱢ ᱯᱟᱥ ᱣᱟᱞᱟ ᱠᱟᱱᱟ ᱠᱚ᱾ ᱛᱟᱞᱟ ᱛᱟᱞᱟᱨᱮ ᱥᱮᱨᱢᱟ ᱯᱩᱨᱟᱹᱣ ᱵᱟᱠᱷᱟᱱ ᱡᱟᱦᱟᱱᱟᱜ ᱠᱚ ᱢᱤᱴᱤᱝᱟ, ᱡᱚᱢᱟᱠᱚ, ᱧᱩᱭᱟᱠᱚ, ᱮᱱᱮᱡ ᱟᱠᱚ ᱟᱨ ᱚᱲᱟᱜ ᱠᱚ ᱨᱩᱣᱟᱹᱲᱟ᱾ ᱟᱨ ᱪᱮᱫ ᱟᱪᱤᱵᱷᱢᱮᱱᱴ, ᱪᱮᱫ ᱴᱟᱨᱜᱮᱴ, ᱛᱤᱱᱟᱹᱜ ᱦᱩᱭᱮᱱᱟ, ᱠᱳᱱᱳ ᱢᱚᱛᱞᱚᱵ ᱵᱟᱹᱱᱩᱜᱼᱟ᱾ ᱟᱞᱮ ᱫᱚ ᱱᱚᱜᱼᱚᱭ ᱥᱮᱸᱜᱮᱞ ᱚᱵᱷᱤᱭᱟᱱ ᱨᱮ ᱫᱤᱱ ᱞᱮ ᱢᱤᱴᱤᱝᱮᱜᱼᱟ, ᱱᱚᱣᱟ ᱡᱩᱢ ᱢᱤᱴᱤᱝ, ᱥᱮᱛᱟᱜ ᱟᱹᱭᱩᱵ᱾ ᱤᱧ ᱢᱟ ᱟᱹᱰᱤ ᱜᱟᱱ ᱦᱚᱲᱤᱧ ᱧᱮᱞᱮᱫ ᱠᱚᱣᱟ, ᱫᱤᱱ ᱜᱮ ᱵᱟᱱᱟᱨ ᱥᱮᱛᱟᱜ ᱟᱹᱭᱩᱵ ᱨᱮᱠᱚ ᱛᱟᱦᱮᱱᱟ᱾ ᱚᱱᱟ ᱨᱮᱭᱟᱜ ᱢᱟᱱᱮ ᱩᱱᱠᱩᱣᱟᱜ ᱡᱤᱵᱚᱱ ᱨᱮᱭᱟᱜ ᱨᱩᱴᱤᱱ ᱜᱮ ᱵᱚᱫᱚᱞᱮᱱᱟ, ᱵᱚᱦᱚᱜ ᱜᱮ ᱵᱚᱫᱚᱞᱮᱱᱟ ᱮᱡᱮᱱᱰᱟ ᱞᱟᱹᱜᱤᱫ, ᱥᱚᱢᱟᱡᱽ ᱞᱟᱹᱜᱤᱫ᱾ ᱛᱚ ᱱᱚᱝᱠᱟᱱ ᱥᱮᱱᱟ ᱠᱚ ᱱᱤᱛ ᱠᱚ ᱥᱟᱯᱲᱟᱣ ᱟᱠᱟᱱᱟ, ᱡᱟᱣᱨᱟ ᱟᱠᱟᱱᱟ, ᱠᱟᱹᱢᱤ ᱠᱟᱱᱟ ᱠᱚ᱾ ᱟᱹᱰᱤ ᱯᱟᱹᱛᱭᱟᱹᱣ ᱢᱮᱱᱟᱜᱼᱟ᱾ ᱟᱨ ᱟᱯᱮ ᱠᱚᱣᱟᱜ ᱦᱚᱸ ᱜᱚᱲᱚᱧ ᱧᱟᱢᱮᱜᱼᱟ᱾ ᱤᱧ ᱟᱯᱮᱭᱟᱜ ᱠᱷᱚᱵᱚᱨ ᱠᱚᱧ ᱯᱟᱲᱦᱟᱣᱟ᱾ ᱨᱟᱥᱴᱨᱚᱯᱚᱛᱤ ᱦᱚᱸ ᱟᱯᱮᱭᱟᱜ ᱱᱚᱣᱟ ᱤᱭᱩᱴᱤᱭᱩᱵ ᱮ ᱧᱮᱞᱮᱜᱼᱟ, ᱤᱧ ᱞᱟᱹᱭ ᱟᱯᱮ ᱠᱟᱱᱟ᱾ ᱢᱮᱱᱮᱜᱼᱟ, ᱤᱭᱩᱴᱤᱭᱩᱵ ᱨᱮ ᱥᱟᱞᱠᱷᱟᱱ ᱢᱩᱨᱢᱩ ᱟᱨ ᱥᱮᱸᱜᱮᱞ ᱜᱮ ᱤᱧᱟᱹᱜ ᱯᱷᱳᱴᱳᱭ ᱟᱹᱪᱩᱨᱮᱜᱼᱟ᱾ ᱩᱱᱤ ᱧᱮᱞᱮᱜᱼᱟ ᱟᱯᱮᱭᱟᱜ, ᱮᱴᱟᱜ ᱡᱤᱱᱤᱥ ᱠᱚᱫᱚ ᱵᱟᱭ ᱧᱮᱞ ᱫᱟᱲᱮᱭᱟᱜ ᱠᱟᱱᱟ, ᱞᱮᱠᱤᱱ ᱤᱭᱩᱴᱤᱭᱩᱵ ᱢᱟ ᱠᱷᱩᱞᱟᱹᱣ ᱞᱮᱠᱷᱟᱱ ᱜᱮᱢ ᱧᱮᱞᱚᱜᱼᱟ᱾ ᱛᱚ ᱮᱠᱞᱟᱭ ᱫᱩᱲᱩᱵ ᱠᱚᱜ ᱨᱮ ᱱᱚᱣᱟᱭ ᱧᱮᱞᱮᱜᱼᱟ, ᱛᱮᱦᱮᱧᱟᱜ ᱦᱚᱸ ᱧᱮᱞᱟ᱾ ᱟᱨ ᱩᱱᱤ ᱵᱟᱰᱟᱭᱟ ᱡᱮᱛᱮᱭᱟᱜ ᱠᱷᱚᱵᱚᱨ᱾ ᱟᱨ 22 ᱰᱤᱥᱮᱢᱵᱚᱨ 2022 ᱡᱷᱟᱲᱠᱷᱚᱸᱰ ᱨᱮᱭᱟᱜ ᱨᱟᱡᱽᱫᱷᱟᱱᱤ ᱨᱟᱸᱪᱤ ᱨᱮ ᱦᱟᱥᱟ ᱵᱷᱟᱥᱟ ᱡᱤᱛᱠᱟᱹᱨ ᱢᱟᱦᱟ ᱟᱭᱳᱡᱚᱱ ᱨᱮᱭᱟᱜ ᱯᱷᱟᱭᱥᱞᱟ ᱦᱩᱭ ᱟᱠᱟᱱᱟ᱾ ᱚᱱᱟᱨᱮ ᱨᱟᱥᱴᱨᱚᱯᱚᱛᱤ ᱵᱟᱠᱷᱟᱱ ᱯᱨᱚᱫᱷᱟᱱ ᱢᱚᱱᱛᱨᱤ ᱢᱩᱠᱷᱭᱚ ᱚᱛᱤᱛᱷᱤ ᱞᱮᱠᱟᱛᱮᱞᱮ ᱦᱚᱦᱚ ᱟᱹᱠᱤᱱᱟ᱾ ᱦᱟᱥᱟ ᱡᱤᱛᱠᱟᱹᱨ ᱢᱟᱱᱮ ᱥᱤᱫᱩ ᱢᱩᱨᱢᱩ ᱛᱮᱠᱚ ᱡᱟᱦᱟᱸ ᱠᱚ ᱯᱷᱟᱭᱤᱴ ᱞᱟᱜᱼᱟ, 22 ᱰᱤᱥᱮᱢᱵᱚᱨ 1855 ᱥᱟᱞ ᱨᱮ ᱚᱱᱟ ᱡᱤᱛᱠᱟᱹᱨ ᱞᱮᱱᱟ᱾ ᱥᱟᱱᱛᱟᱞ ᱯᱟᱨᱜᱟᱱᱟ ᱩᱱ ᱡᱚᱦᱚᱜ ᱵᱮᱱᱟᱣ ᱮᱱᱟ, ᱨᱟᱡᱽ ᱫᱤᱥᱚᱢ᱾ ᱵᱷᱟᱨᱚᱛ ᱫᱤᱥᱚᱢ ᱫᱚ ᱯᱷᱩᱨᱜᱟᱹᱞ ᱟᱠᱟᱱᱟ 1947 ᱨᱮ᱾ ᱛᱚ 100 ᱥᱟᱞ ᱢᱟᱲᱟᱝ ᱥᱟᱱᱛᱟᱞ ᱵᱤᱫᱽᱨᱳᱦ, ᱥᱤᱫᱩ ᱢᱩᱨᱢᱩ ᱟᱹᱭᱩᱨ ᱛᱮ ᱟᱵᱚ ᱥᱟᱱᱛᱟᱞ ᱠᱚ ᱞᱟᱹᱜᱤᱫ ᱫᱤᱥᱚᱢ ᱤᱝᱨᱮᱡᱽ ᱠᱚ ᱵᱮᱱᱟᱣ ᱞᱟᱜᱼᱟ᱾ ᱴᱷᱤᱠ ᱚᱱᱠᱟ ᱜᱮ 22 ᱰᱤᱥᱮᱢᱵᱚᱨ 2003 ᱥᱟᱞ ᱨᱮ ᱥᱟᱱᱛᱟᱞᱤ ᱯᱟᱹᱨᱥᱤ ᱦᱚᱸ ᱟᱵᱚ ᱵᱚ ᱡᱤᱛᱠᱟᱹᱨ ᱠᱮᱜᱼᱟ᱾ ᱛᱚ 22 ᱰᱤᱥᱮᱢᱵᱚᱨ ᱫᱚ ᱟᱵᱚ ᱞᱟᱹᱜᱤᱫ ᱤᱛᱤᱦᱟᱥᱤᱠ ᱫᱤᱱ ᱠᱟᱱᱟ᱾ ᱛᱚ ᱚᱱᱟ ᱤᱛᱤᱦᱟᱥᱤᱠ ᱫᱤᱱ ᱨᱮ ᱟᱨ ᱢᱤᱫ ᱫᱷᱟᱣ ᱠᱚᱢ ᱥᱮ ᱠᱚᱢ ᱥᱟᱱᱛᱟᱞ ᱟᱹᱫᱤᱵᱟᱹᱥᱤ ᱠᱚᱣᱟᱜ ᱜᱚᱣᱨᱚᱵ ᱨᱮᱭᱟᱜ ᱫᱤᱱ, ᱯᱨᱚᱫᱷᱟᱱ ᱢᱚᱱᱛᱨᱤ ᱪᱮ ᱨᱟᱥᱴᱨᱚᱯᱚᱛᱤ ᱠᱤᱱ ᱦᱮᱡ ᱞᱮᱱᱠᱷᱟᱱ ᱚᱱᱟ ᱫᱚ ᱢᱤᱫᱴᱟᱝ ᱥᱴᱟᱢᱯ ᱢᱟᱨᱟᱜᱼᱟ ᱡᱮ ᱱᱚᱣᱟ ᱫᱚ ᱤᱛᱤᱦᱟᱥᱤᱠ ᱫᱤᱱ ᱠᱟᱱᱟ᱾ ᱟᱫᱚ ᱤᱧ ᱦᱟᱸᱜ ᱤᱧ ᱠᱩᱨᱩᱢᱩᱴᱩᱭᱟ, ᱡᱟᱦᱟᱸᱭ ᱵᱟᱝ ᱡᱟᱦᱟᱸᱭᱤᱧ ᱟᱹᱜᱩ ᱠᱤᱱ ᱜᱮᱭᱟ᱾ ᱟᱨ ᱱᱩᱠᱤᱱᱟᱜ ᱠᱟᱛᱷᱟ ᱢᱟ ᱯᱮᱯᱟᱨ ᱠᱚᱨᱮ ᱯᱮ ᱧᱮᱞᱮᱫ ᱜᱮᱭᱟ, ᱫᱤᱱ ᱜᱮ ᱟᱹᱫᱤᱵᱟᱹᱥᱤ ᱨᱮᱭᱟᱜ ᱠᱟᱛᱷᱟ ᱨᱟᱠᱟᱵ ᱠᱟᱱᱟ᱾ ᱴᱷᱤᱠ ᱜᱮᱭᱟ, ᱢᱟ ᱟᱹᱰᱤ ᱥᱟᱨᱦᱟᱣ ᱛᱟᱵᱚ᱾ ᱜᱚᱢᱠᱮ, ᱢᱩᱪᱟᱹᱫ ᱨᱮ ᱠᱟᱹᱴᱤᱡ ᱞᱤᱧ ᱠᱩᱞᱤ ᱵᱮᱱᱟ, ᱟᱭᱢᱟ ᱜᱟᱱ ᱦᱚᱲ ᱟᱵᱮᱱ ᱡᱤᱣᱮᱫ ᱵᱚᱸᱜᱟ ᱢᱮᱱᱛᱮ ᱠᱚ ᱪᱷᱟᱹᱴᱭᱟᱹᱨ ᱟᱠᱟᱫ ᱵᱮᱱᱟ, ᱛᱚ ᱟᱵᱮᱱ ᱚᱠᱟ ᱞᱮᱠᱟ ᱵᱮᱱ ᱯᱷᱤᱞᱮᱜᱼᱟ? ᱫᱮᱠᱷᱚ, ᱤᱧ ᱠᱳᱞᱠᱟᱛᱟ ᱨᱮᱭᱟᱜ ᱢᱤᱴᱤᱝ ᱨᱤᱧ ᱢᱮᱱ ᱠᱮᱜᱼᱟ, ᱥᱟᱞᱠᱷᱟᱱ ᱢᱩᱨᱢᱩ, ᱟᱯᱮ ᱜᱮᱯᱮ ᱪᱷᱟᱹᱴᱭᱟᱹᱨ ᱠᱤᱫᱤᱧᱟ ᱡᱤᱣᱤᱫ ᱵᱚᱸᱜᱟ, ᱤᱧ ᱟᱯᱮ ᱦᱚᱸᱧ ᱪᱷᱟᱹᱴᱭᱟᱹᱨᱮᱫ ᱯᱮᱭᱟ, ᱡᱤᱣᱤᱫ ᱵᱚᱸᱜᱟ ᱠᱟᱱ ᱜᱮᱭᱟ ᱯᱮ᱾ ᱡᱟᱦᱟᱸᱭ ᱟᱹᱫᱤᱵᱟᱹᱥᱤ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱵᱟᱧᱪᱟᱣ ᱨᱮᱭᱟᱜ ᱮ ᱠᱟᱹᱢᱤ ᱠᱟᱱᱟ, ᱢᱟᱱᱮ ᱟᱹᱫᱤᱵᱟᱹᱥᱤ ᱥᱚᱢᱟᱡᱽ ᱮ ᱡᱤᱣᱤᱫ ᱨᱩᱣᱟᱹᱲᱮᱜᱼᱟ᱾ ᱢᱤᱫᱴᱟᱝ ᱰᱟᱠᱛᱚᱨ ᱦᱚᱲᱮ ᱡᱤᱣᱤᱫ ᱨᱩᱣᱟᱹᱲ ᱞᱮᱠᱷᱟᱱ ᱦᱚᱲ ᱪᱮᱫ ᱠᱚ ᱢᱮᱱᱟ? ᱱᱩᱭ ᱫᱚ ᱵᱚᱸᱜᱟ ᱠᱟᱱ ᱜᱮᱭᱟ᱾ ᱛᱚ ᱛᱮᱦᱮᱧ ᱥᱟᱞᱠᱷᱟᱱ ᱢᱩᱨᱢᱩ ᱜᱮ ᱜᱚᱴᱟ ᱵᱷᱟᱨᱚᱛ ᱟᱡ ᱵᱟᱹᱦᱩ ᱥᱟᱞᱟᱜ ᱫᱟᱬᱟ ᱫᱟᱬᱟ ᱠᱟᱛᱮ ᱥᱤᱧ ᱧᱤᱫᱟᱹ ᱱᱚᱣᱟ ᱜᱮ ᱞᱟᱹᱭᱮᱜᱼᱟ, ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ᱾ ᱤᱱᱟᱹ ᱛᱟᱭᱚᱢ ᱡᱟᱦᱟᱸ ᱵᱟᱝᱜᱟᱞ ᱨᱮᱭᱟᱜ ᱯᱩᱨᱩᱞᱤᱭᱟᱹ ᱡᱤᱞᱟᱹ ᱨᱮᱭᱟᱜ ᱥᱟᱞᱰᱤᱦᱟᱹ ᱟᱹᱛᱩ, ᱚᱸᱰᱮᱱ ᱢᱟᱹᱡᱷᱤ ᱠᱚ, ᱱᱟᱭᱠᱮ ᱠᱚ, ᱟᱹᱛᱩ ᱨᱤᱱ ᱦᱚᱲ ᱡᱟᱦᱮᱨ ᱨᱮ ᱤᱧᱟᱹᱜ ᱯᱷᱳᱴᱳ ᱠᱚ ᱞᱟᱜᱟᱣ ᱠᱮᱜᱼᱟ᱾ ᱥᱚᱢᱵᱟᱫᱤᱠ ᱠᱚ ᱩᱱᱠᱩ ᱠᱚ ᱠᱩᱞᱤ ᱠᱮᱫ ᱠᱚᱣᱟ, "কেন তোমরা ᱥᱟᱞᱠᱷᱟᱱ ᱢᱩᱨᱢᱩকে দেবী দেবতা রকমে মানছ?" ᱱᱩᱠᱩ ᱠᱚ ᱢᱮᱱ ᱠᱮᱜᱼᱟ, "ᱟᱨᱮ, ᱟᱹᱰᱤ ᱫᱤᱱ ᱠᱷᱚᱱ ᱱᱩᱠᱩ ᱟᱞᱮᱨᱮᱱ ᱫᱮᱵᱤ ᱫᱮᱣᱛᱟ ᱦᱟᱺᱰᱤ ᱯᱟᱹᱣᱨᱟᱹ ᱞᱮ ᱪᱚᱰᱚᱨ ᱟᱠᱚ ᱠᱟᱱᱟᱞᱮ, ᱵᱚᱸᱜᱟ ᱟᱠᱚ ᱠᱟᱱᱟ, ᱞᱮᱠᱤᱱ ᱟᱹᱫᱤᱵᱟᱹᱥᱤ ᱡᱩᱢᱤᱫᱚᱜ ᱯᱮ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱯᱮ, ᱟᱞᱚᱯᱮ ᱵᱩᱞᱩᱜᱼᱟ", ᱱᱚᱣᱟ ᱠᱚ ᱵᱟᱠᱚ ᱨᱚᱲ ᱞᱟᱜᱼᱟ᱾ ᱥᱟᱞᱠᱷᱟᱱ ᱢᱩᱨᱢᱩᱣᱟᱜ ᱯᱷᱳᱴᱳ ᱞᱮ ᱧᱮᱞ ᱞᱮᱠᱷᱟᱱ ᱜᱮ ᱦᱟᱥᱟ ᱵᱷᱟᱥᱟ ᱞᱮ ᱩᱭᱦᱟᱹᱨ ᱧᱟᱢᱟ᱾ ᱤᱱᱟᱹᱠᱷᱟᱱ ᱱᱩᱭᱟᱜ ᱯᱷᱳᱴᱳ ᱞᱟᱜᱟᱣ ᱛᱮᱜᱮ ᱠᱟᱹᱢᱤ ᱢᱟ ᱦᱩᱭᱩᱜ ᱠᱟᱱᱟ᱾ ᱤᱧ ᱦᱚᱸ ᱚᱱᱟᱜᱤᱧ ᱢᱮᱱᱮᱜᱼᱟ, ᱡᱮᱛᱮ ᱦᱚᱲ ᱤᱧᱟᱹᱜ ᱯᱷᱳᱴᱳ ᱠᱚ ᱞᱟᱜᱟᱣ ᱞᱮᱠᱷᱟᱱ ᱪᱮᱫ ᱞᱟᱹᱜᱤᱫ ᱭᱟ ᱱᱩᱭᱟᱜ ᱯᱷᱳᱴᱳ? ᱵᱟᱝᱜᱮ, ᱟᱹᱫᱤᱵᱟᱹᱥᱤ ᱡᱩᱢᱤᱫᱚᱜ ᱞᱟᱹᱜᱤᱫ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ, ᱟᱨ ᱱᱚᱣᱟ ᱱᱤᱥᱟᱹ ᱠᱚᱵᱚ ᱵᱟᱹᱜᱤᱭᱟ, ᱰᱟᱸᱰᱚᱢ ᱵᱟᱨᱚᱱ ᱰᱟᱹᱱ ᱯᱟᱱᱛᱮ ᱠᱚᱵᱚ ᱵᱟᱹᱜᱤᱭᱟ᱾ ᱛᱚ ᱚᱱᱟ ᱞᱟᱹᱜᱤᱫ ᱛᱮᱜᱮ ᱦᱚᱲ ᱡᱩᱫᱤ ᱱᱚᱣᱟ ᱠᱚ ᱠᱩᱥᱤᱭᱟᱜ ᱠᱟᱱᱟ, ᱤᱧ ᱪᱮᱫ ᱞᱮᱠᱟᱨᱤᱧ ᱢᱟᱱᱟ ᱠᱚᱣᱟ? ᱤᱧᱟᱹᱜ ᱠᱟᱹᱢᱤ ᱡᱩᱫᱤ ᱟᱠᱚ ᱛᱮᱜᱮ ᱠᱚ ᱠᱟᱹᱢᱤᱭᱮᱜᱼᱟ, ᱱᱩᱭ ᱯᱷᱳᱴᱳ ᱜᱮ ᱠᱟᱹᱢᱤᱭᱮᱜᱼᱟᱭ, ᱤᱱᱟᱹᱠᱷᱟᱱ ᱢᱟ ᱠᱟᱹᱢᱤ ᱛᱷᱚᱲᱟ ᱥᱯᱤᱰᱚᱜ ᱠᱟᱱᱟ᱾ ᱛᱚ ᱚᱱᱟ ᱢᱮᱱᱛᱮ ᱥᱮᱸᱜᱮᱞ, ᱢᱟᱱᱮ ᱡᱤᱣᱤᱫ ᱵᱚᱸᱜᱟ ᱨᱮᱭᱟᱜ ᱠᱚᱱᱥᱮᱯᱴ ᱫᱚ ᱤᱧ ᱫᱚ ᱵᱟᱹᱧ ᱢᱮᱱ ᱟᱠᱟᱫ ᱠᱚᱣᱟ ᱢᱤᱛᱟᱹᱧ ᱯᱮ ᱡᱤᱣᱤᱫ ᱵᱚᱸᱜᱟ᱾ ᱚᱱᱟ ᱥᱟᱞᱰᱤᱦᱟᱹ ᱟᱹᱛᱩ ᱨᱮᱱ ᱜᱮ ᱱᱚᱣᱟ ᱫᱚᱠᱚ ᱮᱦᱚᱵ ᱠᱮᱜᱼᱟ᱾ ᱟᱨ ᱱᱤᱛ ᱫᱚ ᱜᱚᱴᱟ ᱠᱚ ᱵᱟᱰᱟᱭ ᱠᱮᱜᱼᱟ᱾ ᱟᱫᱚ ᱟᱹᱰᱤ ᱜᱟᱱ ᱦᱚᱲ ᱫᱚ ᱞᱟᱡ ᱦᱟᱹᱥᱩᱭᱮᱫ ᱠᱚᱣᱟ, "ᱟᱨᱮ, ᱱᱩᱭ ᱡᱤᱣᱤᱫ ᱵᱚᱸᱜᱟ ᱠᱮᱫᱮᱭᱟ ᱠᱚ, ᱟᱨᱮ, ᱱᱩᱭ ᱜᱮ ᱦᱚᱲᱮ ᱡᱤᱣᱤᱫ ᱮᱫ ᱠᱚ ᱠᱷᱟᱱ ᱫᱚ ᱵᱚᱸᱜᱟᱢ ᱢᱮᱛᱟᱭᱟ ᱪᱮ ᱪᱮᱫᱟᱜ ᱵᱟᱢ ᱢᱮᱛᱟᱭᱟ? ᱞᱟᱡ ᱪᱮᱫᱟᱜ ᱦᱟᱹᱥᱩᱭᱮᱫ ᱢᱮᱭᱟ? ᱟᱢ ᱦᱚᱸ ᱦᱚᱲ ᱜᱚᱲᱚ ᱟᱠᱚ ᱢᱮ, ᱟᱢ ᱦᱚᱸ ᱡᱤᱣᱤᱫ ᱵᱚᱸᱜᱟᱢ ᱵᱮᱱᱟᱜᱼᱟ᱾" ᱡᱮᱭᱥᱮ ᱱᱩᱠᱩ ᱤᱧ ᱥᱮᱫ ᱠᱷᱚᱱ ᱫᱚ ᱱᱩᱠᱩ ᱡᱤᱣᱤᱫ ᱵᱚᱸᱜᱟ ᱠᱟᱱᱟ ᱠᱚ᱾ ᱥᱮᱸᱜᱮᱞ ᱚᱵᱷᱤᱭᱟᱱ ᱨᱮᱱ ᱟᱹᱭᱩᱨᱤᱭᱟᱹ ᱟᱨ ᱠᱟᱨᱡᱽᱠᱚᱨᱛᱟ ᱠᱚᱫᱚ ᱡᱤᱣᱤᱫ ᱵᱚᱸᱜᱟ ᱠᱟᱱ ᱜᱮᱭᱟ ᱠᱚ᱾ ᱱᱩᱠᱩ ᱢᱮᱱᱟᱜ ᱠᱚᱛᱮ ᱱᱤᱛ ᱯᱟᱸᱪ ᱨᱟᱡᱽ ᱨᱮ ᱚᱱᱛᱚᱛᱚ ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱭᱟᱱ ᱫᱚᱠᱚ ᱴᱷᱤᱠᱟᱹ ᱠᱮᱫᱮᱭᱟ᱾ ᱴᱷᱤᱠᱟᱹ ᱠᱮᱫᱮᱭᱟ ᱠᱚ, ᱥᱚᱨᱠᱟᱨ ᱦᱚᱸᱭ ᱴᱷᱤᱠᱟᱹ ᱠᱮᱜᱼᱟ᱾ ᱟᱨ ᱛᱮᱦᱮᱧ ᱱᱟᱦᱟᱜ ᱱᱩᱭ ᱟᱥᱟᱢ ᱥᱚᱨᱠᱟᱨ ᱡᱟᱦᱟᱸ ᱞᱮᱠᱟᱧ ᱨᱩᱠᱩ ᱟᱠᱟᱫᱮᱭᱟ ᱥᱮ, ᱩᱱᱠᱩ ᱱᱟᱦᱟᱜ ᱠᱚ ᱵᱤᱪᱟᱹᱨᱟ, "ये खतरनाक नेता है, ये छोड़ेगा नहीं हम लोग को, ये द्रौपदी मुर्मू को तुम लोग बदनाम करेगा, संविधान को बदनाम करेगा, दो प्रकार का पुलिस व्यवस्था चलाएगा, आदिवासी को तुम लोग अपमानित करेगा, बदनाम करेगा, बेइज्जत करेगा", ᱛᱚ ᱱᱚᱣᱟ ᱫᱚ ᱵᱟᱭ ᱦᱩᱭ ᱫᱟᱲᱮᱭᱟᱜᱼᱟ᱾ ᱴᱷᱤᱠ ᱜᱮᱭᱟ, ᱢᱟ ᱡᱚᱦᱟᱨ᱾ ᱦᱳᱭ ᱜᱚᱢᱠᱮ, ᱢᱟ ᱡᱚᱦᱟᱨ ᱜᱮ᱾